ᱵᱚᱭᱦᱟ, ᱛᱮᱦᱮᱧ ᱟᱯᱮ ᱡᱚᱛᱚ ᱦᱚᱲ ᱤᱧ 200 ᱵᱚᱪᱷᱚᱨ ᱛᱟᱭᱚᱢ ᱛᱮᱧ ᱤᱫᱤ ᱯᱮᱭᱟ ᱟᱨ ᱡᱟᱯᱟᱱ ᱛᱮᱧ ᱤᱫᱤ ᱯᱮᱭᱟ᱾ ᱦᱳᱭ ᱵᱚᱭᱦᱟ, ᱤᱧ ᱢᱤᱫᱴᱟᱝ ᱱᱤᱛᱚᱜ ᱱᱚᱝᱠᱟᱱ ᱥᱤᱴᱤ ᱨᱮ ᱢᱤᱱᱟᱹᱧᱟ, ᱡᱟᱦᱟᱸ ᱫᱚ ᱮᱠᱪᱩᱭᱮᱞᱤ ᱡᱟᱯᱟᱱ ᱞᱮᱠᱟ ᱜᱮᱯᱮ ᱧᱮᱞ ᱧᱟᱢᱟ᱾ ᱛᱟᱭᱚᱢ ᱥᱮᱫ ᱨᱮ ᱚᱲᱟᱜ ᱠᱚᱯᱮ ᱧᱮᱞ ᱫᱟᱲᱮᱭᱟᱜ ᱠᱟᱱᱟ, ᱛᱤᱱᱟᱹᱜ ᱢᱟᱨᱮᱭᱟ ᱟᱨ ᱟᱹᱰᱤ ᱢᱟᱨᱮ ᱜᱮᱭᱟ᱾ ᱚᱱᱟ ᱠᱷᱟᱹᱛᱤᱨ ᱤᱭᱩᱱᱮᱥᱠᱳ ᱣᱟᱨᱞᱰ ᱦᱮᱨᱤᱴᱮᱡᱽ ᱥᱟᱭᱤᱴ ᱨᱮ ᱱᱚᱣᱟ ᱯᱩᱨᱟᱹ ᱥᱤᱴᱤ ᱦᱤᱡᱩᱜᱼᱟ᱾ ᱡᱟᱦᱟᱸ ᱛᱤᱱᱟᱹᱜ ᱢᱟᱨᱟᱝ ᱥᱤᱴᱤ ᱢᱮᱱᱟᱜᱼᱟ, ᱚᱱᱟ ᱥᱤᱴᱤ ᱢᱤᱫᱴᱟᱝ ᱞᱚᱛᱟ ᱱᱚᱝᱠᱟ ᱥᱤᱴᱤ ᱠᱟᱱᱟ, ᱡᱟᱦᱟᱸ ᱫᱚ ᱣᱟᱨᱞᱰ ᱦᱮᱨᱤᱴᱮᱡᱽ ᱥᱟᱭᱤᱴ ᱨᱮ ᱦᱤᱡᱩᱜ ᱠᱟᱱᱟ᱾ ᱟᱨ ᱱᱚᱣᱟ ᱥᱤᱴᱤ ᱫᱚ ᱨᱳᱢᱟᱱᱴᱤᱠ ᱥᱤᱴᱤ ᱦᱚᱸᱠᱚ ᱢᱮᱱᱟ, ᱪᱟᱨᱢᱤᱝ ᱥᱤᱴᱤ ᱦᱚᱸᱠᱚ ᱢᱮᱱᱟ, ᱞᱟᱭᱴᱤᱝ ᱥᱤᱴᱤ ᱦᱚᱸᱠᱚ ᱢᱮᱱᱟ, ᱵᱤᱭᱩᱴᱤᱯᱷᱩᱞ ᱥᱤᱴᱤ ᱦᱚᱸᱠᱚ ᱢᱮᱛᱟᱜᱼᱟ᱾ ᱪᱮᱫᱟᱜ ᱥᱮ ᱱᱚᱰᱮ ᱡᱚᱠᱷᱚᱱ ᱪᱟᱸᱫᱚ ᱦᱟᱹᱥᱩᱨᱚᱜᱼᱟ ᱟᱨ ᱱᱚᱰᱮᱱᱟᱜ ᱞᱟᱭᱤᱴ ᱡᱩᱞᱩᱜᱼᱟ, ᱱᱚᱰᱮᱱᱟᱜ ᱵᱤᱭᱩᱴᱤ ᱯᱮ ᱧᱮᱞ ᱧᱟᱢᱟ, ᱢᱮᱫ ᱞᱟᱴᱷᱟ ᱩᱛᱟᱹᱨᱚᱜᱼᱟ᱾ ᱟᱨ ᱵᱮᱥᱴ ᱯᱷᱳᱴᱳᱡᱮᱱᱤᱠ ᱯᱞᱮᱥ ᱠᱟᱱᱟ᱾ ᱟᱨ ᱱᱚᱣᱟ ᱫᱚ ᱢᱤᱫᱴᱟᱝ ᱩᱱᱟᱹᱜ ᱤᱱᱴᱟᱨᱮᱥᱴᱤᱝ ᱟᱨ ᱩᱱᱟᱹᱜ ᱢᱟᱨᱮ ᱥᱤᱴᱤ ᱫᱚ ᱚᱠᱟ ᱛᱮᱦᱚᱸ ᱵᱟᱹᱧ ᱥᱮᱱ ᱞᱮᱱᱟ᱾ ᱛᱚ ᱛᱮᱦᱮᱧ ᱟᱯᱮ ᱱᱚᱣᱟ ᱥᱤᱴᱤᱧ ᱫᱟᱬᱟ ᱦᱚᱪᱚ ᱯᱮᱭᱟ ᱦᱩᱭᱟᱱ ᱠᱷᱚᱱ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱡᱟᱦᱟᱸ ᱛᱤᱱᱟᱹᱜ ᱠᱟᱛᱷᱟᱧ ᱞᱟᱹᱭ ᱠᱮᱜᱼᱟ ᱤᱱᱴᱨᱳ ᱨᱮ, ᱚᱱᱟ ᱠᱚ ᱵᱟᱯᱮ ᱯᱟᱹᱛᱭᱟᱹᱜ ᱠᱟᱱ ᱠᱷᱟᱱ ᱥᱤᱱᱮᱢᱮᱴᱤᱠ ᱥᱚᱴ ᱥᱴᱟᱨᱴᱤᱝ ᱨᱮ ᱮᱱᱡᱚᱭ ᱯᱮ ᱟᱯᱮ ᱦᱚᱸᱯᱮ᱾ ᱳᱠᱮ, ᱦᱩᱭᱟᱱ ᱠᱷᱚᱱ, ᱵᱷᱤᱭᱮᱛᱱᱟᱢ ᱠᱷᱚᱱ᱾ ᱛᱚ ᱵᱷᱤᱰᱤᱭᱳ ᱮᱱᱰ ᱫᱷᱟᱹᱵᱤᱡ ᱧᱮᱞ ᱯᱮ ᱟᱨ ᱢᱤᱫᱴᱟᱝ ᱱᱟᱯᱟᱭ ᱠᱚᱢᱮᱱᱴ ᱚᱰᱚᱠᱟᱜ ᱯᱮ᱾ ᱪᱚᱞᱚ᱾ She's calling me like the rainbow. She's calling me like the rainbow, the rainbow. She's calling me, oh, like the rainbow, like the rainbow. She's calling me, oh, like the rainbow, the rainbow. I can't control it. My eyes are wide open. She's calling me. ᱛᱚᱵᱮ ᱦᱮᱸ, ᱧᱮᱞᱤᱧ ᱠᱟᱱᱟ ᱯᱮ, ᱤᱧ ᱱᱤᱛᱚᱝ ᱦᱮᱡ ᱠᱟᱛᱮ ᱦᱩᱭᱟᱱ ᱨᱮᱭᱟᱜ ᱡᱟᱦᱟᱸ ᱮᱱᱥᱮᱱᱴ ᱴᱟᱭᱤᱢ ᱨᱮᱭᱟᱜ ᱡᱟᱦᱟᱸ ᱳᱞᱰ ᱴᱟᱣᱩᱱ ᱢᱮᱱᱟᱜᱼᱟ, ᱚᱸᱰᱮᱧ ᱥᱮᱴᱮᱨ ᱟᱠᱟᱱᱟ᱾ ᱟᱨ ᱱᱚᱰᱮ ᱥᱮᱴᱮᱨ ᱥᱟᱶᱛᱮ ᱣᱮᱫᱟᱨ ᱥᱟᱶᱛᱮ ᱱᱚᱰᱮᱱᱟᱜ ᱠᱟᱞᱟᱨ, ᱱᱚᱰᱮᱱᱟᱜ ᱵᱤᱞᱰᱤᱝ, ᱱᱚᱰᱮᱱᱟᱜ ᱡᱚᱛᱚ ᱠᱤᱪᱷᱩ ᱪᱮᱧᱡᱽ ᱟᱠᱟᱱᱟ᱾ ᱛᱚ ᱚᱱᱟ ᱠᱷᱟᱹᱛᱤᱨ ᱜᱮ ᱱᱚᱣᱟ ᱥᱯᱮᱥᱟᱞ ᱢᱮᱱᱟᱜᱼᱟ ᱠᱤ ᱭᱩᱱᱮᱥᱠᱳ ᱣᱟᱨᱞᱰ ᱦᱮᱨᱤᱴᱮᱡᱽ ᱥᱟᱭᱤᱴ ᱨᱮ᱾ ᱛᱚ ᱱᱚᱰᱮ ᱫᱷᱚᱨᱚᱧ ᱩᱫᱩᱜ ᱟᱯᱮᱭᱟ, ᱱᱚᱛᱮ ᱨᱮ ᱢᱤᱫᱴᱟᱝ ᱪᱟᱨᱪ ᱢᱮᱱᱟᱜᱼᱟ, ᱡᱟᱦᱟᱸ ᱫᱚ ᱟᱹᱰᱤ ᱢᱟᱨᱮ ᱜᱮᱭᱟ᱾ ᱟᱨ ᱱᱚᱝᱠᱟᱛᱮ ᱦᱚᱨ ᱛᱮ ᱥᱟᱭᱠᱮᱞ ᱟᱨ ᱢᱚᱴᱚᱨ ᱥᱟᱭᱠᱮᱞ ᱛᱮ ᱦᱚᱲ ᱠᱚ ᱫᱟᱬᱟᱱ ᱠᱟᱱᱟ, ᱱᱚᱰᱮ ᱠᱮᱵᱽ ᱦᱚᱸ ᱦᱮᱡ ᱫᱟᱲᱮᱭᱟᱜᱼᱟ᱾ ᱟᱨ ᱱᱚᱝᱠᱟ ᱠᱤᱪᱷᱩ ᱢᱟᱨᱮ ᱢᱟᱨᱮ ᱚᱲᱟᱜ ᱢᱮᱱᱟᱜᱼᱟ᱾ ᱟᱨ ᱱᱚᱰᱮ ᱧᱮᱞᱮᱫᱼᱟ ᱯᱮ ᱡᱟᱯᱟᱱᱤᱥ ᱟᱨ ᱪᱟᱭᱱᱤᱥ ᱨᱮᱭᱟᱜ ᱢᱤᱠᱥᱪᱟᱨ ᱠᱟᱞᱪᱟᱨ ᱧᱮᱞ ᱧᱟᱢᱚᱜᱼᱟ ᱱᱟᱦᱟᱜ ᱱᱚᱰᱮ, ᱡᱟᱦᱟᱸ ᱫᱚ ᱟᱨᱠᱤᱴᱮᱠᱪᱟᱨ ᱠᱚ ᱱᱟᱦᱟᱜ ᱵᱚᱱ ᱧᱮᱞ ᱧᱟᱢᱟ, ᱚᱲᱟᱜ ᱫᱩᱣᱟᱹᱨ ᱠᱚ ᱡᱚᱛᱚᱣᱟᱜ᱾ ᱛᱚ ᱱᱚᱰᱮ ᱠᱷᱚᱱ ᱮᱱᱴᱨᱟᱱᱥ ᱢᱮᱱᱟᱜᱼᱟ, ᱵᱷᱤᱛᱨᱤ ᱛᱮᱵᱚᱱ ᱥᱮᱱ ᱞᱮᱱ ᱜᱮ, ᱧᱮᱞ ᱟᱵᱚᱱ ᱪᱮᱫ ᱪᱮᱫ ᱵᱚᱱ ᱧᱮᱞ ᱧᱟᱢᱮᱜᱼᱟ᱾ ᱵᱚᱭᱦᱟ, ᱧᱮᱞ ᱫᱟᱲᱮᱭᱟᱜ ᱠᱟᱱᱟ ᱯᱮ, ᱥᱤᱴᱤ ᱵᱷᱤᱛᱤᱨ ᱨᱮ ᱡᱟᱥᱴ ᱮᱱᱴᱨᱤ ᱠᱟᱹᱧ, 10-20 ᱢᱤᱴᱟᱨ ᱤᱧ ᱦᱮᱡ ᱟᱠᱟᱱᱟ ᱟᱨ ᱚᱲᱟᱜ ᱯᱮ ᱧᱮᱞᱮᱜᱼᱟ ᱛᱤᱱᱟᱹᱜ ᱢᱟᱨᱮ ᱢᱟᱨᱮᱭᱟᱜ ᱮᱦᱚᱵ ᱮᱱᱟ᱾ ᱡᱟᱯᱟᱱ ᱨᱤᱧ ᱥᱮᱴᱮᱨ ᱞᱮᱠᱟᱧ ᱵᱩᱡᱷᱟᱹᱣ ᱠᱮᱜᱼᱟ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ ᱡᱟᱦᱟᱸ ᱚᱲᱟᱜ ᱵᱮᱱᱟᱣ ᱠᱟᱫᱟ ᱠᱚ ᱱᱚᱰᱮ, ᱡᱚᱛᱚ ᱠᱟᱴ ᱟᱨ ᱴᱟᱭᱤᱞ ᱛᱮᱠᱚ ᱵᱮᱱᱟᱣ ᱠᱟᱫᱟ᱾ ᱟᱨ ᱱᱚᱛᱮ ᱨᱮᱦᱚᱸ ᱯᱮ ᱧᱮᱞ ᱫᱟᱲᱮᱭᱟᱜ ᱠᱟᱱᱟ, ᱱᱚᱛᱮ ᱨᱮᱦᱚᱸ ᱢᱤᱫᱴᱟᱝ ᱫᱚᱠᱟᱱ ᱢᱮᱱᱟᱜᱼᱟ, ᱡᱟᱦᱟᱸ ᱫᱚ ᱮᱠᱪᱩᱭᱮᱞᱤ ᱪᱚᱴ ᱨᱮ ᱴᱟᱭᱤᱞ ᱞᱟᱜᱟᱣ ᱠᱟᱱᱟ ᱟᱨ ᱞᱟᱛᱟᱨ ᱨᱮᱫᱚ ᱞᱩᱜᱽᱲᱤ ᱠᱚ ᱟᱹᱠᱷᱨᱤᱧᱮᱜᱼᱟ᱾ ᱟᱨ ᱱᱚᱛᱮ ᱨᱮᱦᱚᱸ ᱟᱹᱰᱤ ᱰᱷᱮᱨ ᱚᱲᱟᱜ ᱢᱮᱱᱟᱜᱼᱟ, ᱧᱮᱞ ᱫᱟᱲᱮᱭᱟᱜ ᱠᱟᱱᱟ, ᱡᱚᱛᱚ ᱜᱮ ᱢᱟᱨᱮ ᱜᱮᱭᱟ᱾ ᱯᱩᱥᱯᱟ, ᱡᱟᱯᱟᱱᱮ ᱥᱮᱴᱮᱨᱮᱱᱟ, ᱡᱟᱯᱟᱱ, ᱡᱟᱯᱟᱱ, ᱡᱟᱯᱟᱱ ᱞᱮᱠᱟ ᱜᱮ ᱱᱟᱜ ᱯᱷᱤᱞ ᱦᱤᱡᱩᱜᱼᱟ, ᱧᱮᱞ ᱯᱮ᱾ ᱱᱚᱰᱮ ᱥᱟᱭᱤᱱ ᱵᱳᱨᱰ ᱞᱟᱜᱟᱣ ᱠᱟᱱᱟ ᱠᱤ ᱠᱟᱨ ᱤᱫᱤ ᱠᱟᱛᱮ ᱫᱚ ᱵᱷᱤᱛᱨᱤ ᱛᱮ ᱵᱟᱯᱮ ᱥᱮᱱ ᱫᱟᱲᱮᱭᱟᱜᱼᱟ, ᱥᱟᱭᱠᱮᱞ ᱫᱷᱚᱨᱚ ᱱᱚᱝᱠᱟᱱᱟᱜ ᱢᱮᱱᱟᱜ ᱛᱟᱯᱮᱭᱟ ᱮᱱᱠᱷᱟᱱ ᱯᱮ ᱥᱮᱱ ᱫᱟᱲᱮᱭᱟᱜᱼᱟ᱾ ᱵᱟᱨᱭᱟ ᱪᱟᱠᱟ ᱜᱟᱹᱰᱤ ᱫᱚ ᱮᱱᱴᱨᱤ ᱢᱮᱱᱟᱜᱼᱟ, ᱢᱮᱱᱠᱷᱟᱱ ᱯᱩᱱᱭᱟᱹ ᱪᱟᱠᱟ ᱜᱟᱹᱰᱤ ᱫᱚ ᱮᱱᱴᱨᱤ ᱵᱟᱹᱱᱩᱜ ᱟᱹᱱᱤᱡ᱾ ᱛᱚ ᱞᱟᱭᱤᱯᱷ ᱨᱮ ᱢᱤᱫᱴᱟᱝ ᱱᱚᱝᱠᱟᱱᱟᱜ ᱚᱲᱟᱜ ᱤᱧ ᱵᱮᱱᱟᱣᱟ ᱱᱟᱦᱟᱜ, ᱟᱨ ᱱᱚᱝᱠᱟᱱ ᱚᱲᱟᱜ ᱨᱮᱫᱚᱧ ᱛᱟᱦᱮᱸ ᱫᱩᱧ ᱛᱟᱦᱮᱸ ᱠᱟᱱ ᱜᱮᱭᱟ, ᱢᱮᱱᱠᱷᱟᱱ ᱱᱤᱡᱮᱨᱟᱜ ᱢᱤᱫᱴᱟᱝ ᱦᱩᱰᱤᱧ ᱦᱩᱰᱤᱧᱟᱜ ᱱᱚᱝᱠᱟᱱᱟᱜ ᱤᱧ ᱵᱮᱱᱟᱣᱟ ᱠᱟᱴ ᱨᱮᱭᱟᱜ᱾ ᱟᱨ ᱱᱚᱰᱮ ᱯᱮ ᱧᱮᱞᱟ, ᱱᱚᱣᱟ ᱫᱚ ᱦᱳᱢ ᱥᱴᱮ ᱠᱟᱱᱟ, ᱫᱷᱚᱨᱚ ᱛᱤᱥ ᱯᱮ ᱦᱮᱡ ᱮᱱᱟ, ᱛᱟᱦᱮᱱ ᱯᱮ ᱱᱟᱦᱟᱜ᱾ ᱛᱚ ᱱᱚᱨᱢᱟᱞᱤ ᱵᱚᱭᱦᱟ, ᱱᱚᱣᱟ ᱡᱟᱦᱟᱸ ᱦᱩᱭᱟᱱ ᱥᱤᱴᱤ, ᱳᱞᱰ ᱥᱤᱴᱤ ᱢᱮᱱᱟᱜᱼᱟ, ᱱᱚᱣᱟ ᱫᱟᱬᱟ ᱵᱟᱠᱷᱨᱟ 3 ᱫᱤᱱ ᱞᱟᱜᱟᱜᱼᱟ, ᱩᱱᱟᱹᱜ ᱢᱟᱨᱟᱝ ᱥᱤᱴᱤ ᱠᱟᱱᱟ᱾ ᱢᱮᱱᱠᱷᱟᱱ ᱤᱧᱤᱧ ᱦᱮᱡ ᱟᱠᱟᱱᱟ 3 ᱜᱷᱚᱱᱴᱟ ᱵᱟᱠᱷᱨᱟ, ᱢᱟᱱᱮ 3 ᱜᱷᱚᱱᱴᱟ ᱱᱚᱰᱮᱧ ᱛᱟᱦᱮᱱᱟ ᱱᱟᱦᱟᱜ, 3 ᱠᱷᱚᱱ 4 ᱜᱷᱚᱱᱴᱟ, ᱟᱹᱭᱩᱵ ᱦᱚᱸ ᱟᱹᱭᱩᱵ ᱤᱫᱤᱜ ᱠᱟᱱᱟ ᱱᱟᱦᱟᱜ᱾ ᱛᱚ ᱤᱱᱟᱹᱜ ᱵᱷᱤᱛᱤᱨ ᱨᱮ ᱟᱯᱮ ᱱᱟᱦᱟᱜ ᱡᱚᱛᱚ ᱡᱟᱭᱜᱟᱧ ᱫᱮᱠᱷᱟᱣ ᱟᱯᱮᱭᱟ᱾ ᱤᱧ ᱴᱨᱟᱭᱟ ᱛᱮᱦᱮᱧ ᱫᱚ ᱤᱧᱟᱹᱜ ᱢᱮᱫᱦᱟ ᱠᱚᱢᱤᱧ ᱫᱮᱠᱷᱟᱣᱟ ᱟᱨ ᱱᱚᱰᱮᱱᱟᱜ ᱡᱟᱦᱟᱸ ᱥᱤᱴᱤ ᱢᱮᱱᱟᱜᱼᱟ ᱚᱱᱟ ᱡᱟᱹᱥᱛᱤᱧ ᱩᱫᱩᱜᱟ, ᱟᱨ ᱟᱯᱮ ᱦᱚᱸ ᱮᱱᱡᱚᱭ ᱫᱟᱲᱮᱭᱟᱜ ᱯᱮ᱾ ᱟᱨ ᱪᱮᱫ ᱤᱧ ᱞᱟᱹᱭᱟ, ᱱᱚᱰᱮ ᱥᱯᱮᱥᱟᱞ ᱢᱮᱱᱟᱜᱼᱟ ᱠᱤ ᱱᱚᱰᱮ ᱫᱚ ᱟᱯᱮ ᱦᱮᱡ ᱠᱟᱛᱮ ᱯᱮ ᱛᱟᱦᱮᱸ ᱦᱚᱸᱯᱮ ᱛᱟᱦᱮᱸ ᱫᱟᱲᱮᱭᱟᱜᱼᱟ ᱱᱚᱣᱟ ᱥᱤᱴᱤ ᱵᱷᱤᱛᱤᱨ ᱨᱮ᱾ ᱱᱚᱣᱟ ᱫᱚ ᱢᱤᱫᱴᱟᱝ ᱴᱩᱨᱤᱥᱴ ᱯᱞᱮᱥ ᱦᱚᱸ ᱠᱟᱱᱟ, ᱚᱱᱟ ᱥᱟᱶᱛᱮ ᱢᱤᱫᱴᱟᱝ ᱥᱤᱴᱤ ᱠᱟᱱᱟ᱾ ᱟᱨ ᱚᱱᱟ ᱥᱟᱶᱛᱮ ᱟᱯᱮ ᱱᱚᱰᱮ ᱰᱤᱯᱷᱟᱨᱮᱱᱴ ᱰᱤᱯᱷᱟᱨᱮᱱᱴ ᱡᱤᱱᱤᱥ ᱯᱮ ᱦᱟᱛᱟᱣ ᱫᱟᱲᱮᱭᱟᱜᱼᱟ᱾ ᱚᱱᱟ ᱥᱟᱶᱛᱮ ᱢᱤᱫᱴᱟᱝ ᱱᱚᱰᱮ ᱴᱮᱞᱟᱨ ᱛᱟᱦᱮᱸ ᱢᱮᱱᱟᱜᱼᱟ, ᱴᱮᱞᱟᱨ ᱡᱟᱦᱟᱸ ᱥᱤᱞᱟᱹᱭᱟᱠᱚ ᱞᱩᱜᱽᱲᱤ, ᱩᱱᱠᱩ ᱢᱮᱱᱟᱜ ᱠᱚᱣᱟ, ᱡᱟᱦᱟᱸᱭ ᱫᱚ ᱣᱤᱫᱤᱱ 24 ᱟᱣᱟᱨᱥ ᱨᱮ ᱟᱯᱮᱭᱟᱜ ᱞᱩᱜᱽᱲᱤ ᱥᱤᱞᱟᱹᱭ ᱠᱟᱛᱮ ᱠᱚ ᱮᱢᱟ ᱟᱯᱮᱭᱟ᱾ ᱟᱹᱰᱤ ᱰᱷᱮᱨ ᱴᱮᱞᱟᱨ ᱯᱮ ᱧᱮᱞ ᱫᱟᱲᱮᱭᱟᱜᱼᱟ, ᱧᱮᱞ ᱧᱟᱢ ᱟᱯᱮ ᱱᱚᱰᱮ᱾ ᱛᱚ ᱟᱯᱮ ᱯᱮ ᱦᱤᱡᱩᱜ ᱠᱟᱱ ᱠᱷᱟᱱ ᱱᱚᱰᱮ ᱠᱷᱚᱱ ᱥᱯᱮᱥᱟᱞ ᱠᱟᱯᱲᱟ ᱥᱤᱞᱟᱹᱭ ᱠᱟᱛᱮ ᱤᱫᱤ ᱯᱮ, ᱟᱹᱰᱤ ᱥᱯᱮᱥᱟᱞ ᱜᱮᱭᱟ ᱱᱚᱰᱮ ᱚᱱᱟ᱾ ᱛᱚ ᱫᱮᱞᱟ ᱵᱚᱱ ᱢᱟᱲᱟᱝ ᱥᱮᱫ ᱵᱚᱱ ᱥᱮᱱ᱾ ᱱᱚᱰᱮ ᱵᱚᱭᱦᱟ ᱢᱤᱫᱴᱟᱝ ᱴᱮᱢᱯᱮᱞ ᱢᱮᱱᱟᱜᱼᱟ, ᱟᱨ ᱵᱷᱤᱛᱨᱤ ᱠᱷᱚᱱ ᱠᱤᱪᱷᱩ ᱱᱚᱝᱠᱟ ᱧᱮᱞᱚᱜ ᱠᱟᱱᱟ, ᱱᱚᱣᱟ ᱦᱚᱸ ᱟᱹᱰᱤ ᱢᱟᱨᱮ ᱴᱟᱭᱤᱢ ᱨᱮᱭᱟᱜ ᱠᱟᱱᱟ᱾ ᱟᱨ ᱱᱚᱰᱮ ᱴᱤᱠᱤᱴ ᱯᱟᱲᱟᱜ ᱠᱟᱱᱟ, ᱛᱚ ᱚᱱᱟ ᱠᱷᱟᱹᱛᱤᱨ ᱤᱧ ᱵᱟᱹᱧ ᱥᱮᱱᱚᱜ ᱠᱟᱱᱟ ᱵᱷᱤᱛᱨᱤ ᱛᱮ, ᱪᱮᱫᱟᱜ ᱥᱮ ᱱᱚᱝᱠᱟᱱᱟᱜ ᱱᱚᱨᱢᱟᱞᱤ ᱴᱮᱢᱯᱮᱞ ᱫᱚ ᱧᱮᱞ ᱟᱠᱟᱫ ᱜᱤᱭᱟᱹᱧ᱾ ᱱᱚᱣᱟ ᱫᱚ ᱵᱷᱤᱡᱤᱴ ᱯᱞᱮᱥ ᱠᱟᱱᱟ, ᱱᱚᱰᱮ ᱧᱮᱞ ᱯᱮ ᱚᱞ ᱟᱠᱟᱱᱟ᱾ ᱛᱚ ᱱᱚᱝᱠᱟ ᱴᱮᱢᱯᱮᱞ ᱛᱟᱦᱮᱸ᱾ ᱱᱚᱰᱮ ᱟᱹᱰᱤ ᱤᱱᱴᱟᱨᱮᱥᱴᱤᱝ ᱤᱱᱴᱟᱨᱮᱥᱴᱤᱝ ᱡᱤᱱᱤᱥ ᱠᱚᱠᱚ ᱟᱹᱠᱷᱨᱤᱧᱮᱜᱼᱟ, ᱧᱮᱞ ᱤᱫᱤᱭᱮᱫ ᱟᱹᱧ, ᱠᱩᱲᱤ ᱜᱤᱫᱽᱨᱟᱹ ᱵᱟᱠᱷᱨᱟ ᱠᱚ, ᱠᱚᱲᱟ ᱜᱤᱫᱽᱨᱟᱹ ᱵᱟᱠᱷᱨᱟ ᱠᱚ᱾ ᱟᱨ ᱱᱚᱣᱟ ᱠᱚᱨᱮ ᱧᱮᱞ ᱯᱮ, ᱵᱟᱦᱟ ᱡᱟᱦᱟᱸ ᱠᱚ ᱨᱚᱦᱚᱭ, ᱵᱟᱦᱟ ᱠᱚ ᱞᱟᱜᱟᱣ ᱠᱟᱫᱟ, ᱟᱨ ᱜᱨᱤᱱᱟᱨᱤ ᱧᱮᱞ ᱯᱮ ᱛᱤᱱᱟᱹᱜ ᱪᱚᱨᱚᱠ ᱢᱮᱱᱟᱜᱼᱟ᱾ ᱛᱚ ᱱᱚᱣᱟ ᱫᱷᱟᱨᱮ ᱫᱷᱟᱨᱮ ᱨᱮᱦᱚᱸ ᱫᱚᱠᱟᱱ ᱠᱚ ᱧᱮᱞ ᱯᱮ, ᱡᱚᱛᱚ ᱢᱟᱨᱮ ᱜᱮᱭᱟ, ᱢᱮᱱᱠᱷᱟᱱ ᱱᱚᱣᱟ ᱵᱷᱤᱛᱨᱤ ᱨᱮᱫᱚ ᱟᱹᱰᱤ ᱮᱠᱥᱯᱮᱱᱥᱤᱵᱷ ᱡᱤᱱᱤᱥ ᱠᱚᱠᱚ ᱟᱹᱠᱷᱨᱤᱧᱮᱜᱼᱟ᱾ ᱛᱚ ᱱᱚᱝᱠᱟ ᱠᱤᱪᱷᱩ ᱥᱴᱨᱤᱴ ᱢᱮᱱᱟᱜᱼᱟ, ᱛᱟᱲᱟᱢ ᱤᱫᱤᱭᱮᱫᱼᱟ ᱵᱚᱱ, ᱟᱨ ᱱᱚᱰᱮ ᱠᱚ ᱡᱚᱢᱮᱜᱼᱟ, ᱪᱮᱫ ᱪᱚ ᱠᱚ ᱟᱹᱠᱷᱨᱤᱧᱮᱜᱼᱟ, ᱡᱚᱢᱮᱜᱼᱟ ᱠᱚ ᱦᱚᱨ ᱨᱮᱜᱮ᱾ What is this? Ice cream, bing bing. Sweet? Bing. Bing? Yeah, ice cream. No. Ice cream. Steam, steam. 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 Bing bing. ᱚ ᱦᱚᱸ, ᱵᱚᱭᱦᱟ, ᱱᱩᱭ ᱢᱤᱫᱴᱟᱝ ᱡᱚᱢᱟᱜ ᱟᱹᱠᱷᱨᱤᱧᱟ, ᱧᱮᱞ ᱯᱮ ᱪᱮᱫ ᱞᱮᱠᱟ ᱧᱮᱞᱚᱜ ᱠᱟᱱᱟ᱾ ᱟᱨ ᱚᱣᱟᱱ ᱠᱟᱭᱤᱱᱰ ᱚᱯᱷ ᱪᱟᱴ ᱞᱮᱠᱟ, ᱟᱵᱚ ᱡᱟᱦᱟᱸ ᱞᱮᱠᱟ ᱵᱚᱱ ᱡᱚᱢᱟ, ᱱᱚᱛᱮ ᱨᱮᱭᱟᱜ ᱡᱚᱢᱟᱜ ᱢᱟ ᱤᱧ ᱢᱟ ᱵᱩᱡᱷᱟᱹᱣ ᱜᱮ ᱵᱟᱹᱧ ᱧᱟᱢᱟ, ᱪᱮᱫ ᱫᱚ ᱡᱚᱢᱟᱜ ᱠᱟᱱᱟ, ᱪᱮᱫ ᱫᱚ ᱵᱟᱝᱟᱜ ᱠᱟᱱᱟ᱾ ᱧᱮᱞ ᱯᱮ, ᱪᱮᱫ ᱠᱚᱪᱚ ᱜᱮᱫ ᱠᱟᱛᱮ ᱢᱮᱥᱟ ᱠᱮᱜᱼᱟ, ᱵᱟᱥ ᱮᱢᱟ᱾ ᱛᱚ ᱱᱚᱰᱮ ᱵᱚᱭᱦᱟ ᱱᱚᱝᱠᱟ ᱠᱤᱪᱷᱩ ᱟᱨᱴᱤᱥᱴ ᱢᱮᱱᱟᱜ ᱠᱚᱣᱟ, ᱡᱟᱦᱟᱸᱭ ᱫᱚ ᱮᱠᱪᱩᱭᱮᱞᱤ ᱱᱚᱝᱠᱟᱱᱟᱜ ᱟᱹᱰᱤᱜᱟᱱ ᱡᱤᱱᱤᱥ ᱠᱚ ᱵᱮᱱᱟᱣᱟ, ᱡᱟᱦᱟᱸ ᱫᱚ ᱦᱟᱛᱟᱣ ᱫᱟᱲᱮᱭᱟᱜᱼᱟ ᱯᱮ ᱟᱯᱮᱭᱟᱜ ᱚᱲᱟᱜ ᱵᱟᱠᱷᱨᱟ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱰᱮ ᱦᱚᱸ ᱪᱮᱫ ᱞᱮᱠᱟ ᱠᱚ ᱵᱮᱱᱟᱣ ᱠᱟᱫᱟ᱾ ᱢᱮᱱᱠᱷᱟᱱ ᱡᱚᱛᱚ ᱠᱷᱚᱱ ᱤᱱᱴᱟᱨᱮᱥᱴᱤᱝ ᱫᱚ ᱱᱚᱣᱟ ᱢᱮᱱᱟᱜᱼᱟ, ᱡᱟᱦᱟᱸ ᱫᱚ ᱮᱠᱪᱩᱭᱮᱞᱤ ᱢᱟᱫ ᱨᱮᱭᱟᱜ ᱨᱮᱦᱮᱫ ᱛᱮᱠᱚ ᱵᱮᱱᱟᱣ ᱠᱟᱫᱟ᱾ ᱱᱚᱣᱟ ᱯᱷᱮᱥ ᱠᱚ ᱧᱮᱞ ᱯᱮ, ᱛᱤᱱᱟᱹᱜ ᱤᱱᱴᱟᱨᱮᱥᱴᱤᱝ ᱠᱚ ᱵᱮᱱᱟᱣ ᱠᱟᱫᱟ᱾ ᱧᱮᱞ ᱡᱚᱝ ᱵᱟᱠᱷᱨᱟ ᱦᱚᱸ ᱪᱚᱨᱚᱠ ᱵᱩᱡᱷᱟᱹᱜ ᱠᱟᱱᱟ, ᱚᱲᱟᱜ ᱨᱮᱯᱮ ᱟᱸᱠᱟ ᱫᱟᱲᱮᱭᱟᱜᱼᱟ᱾ ᱛᱚᱵᱮ ᱦᱮᱸ, ᱤᱧ ᱛᱟᱭᱚᱢ ᱥᱮᱫ ᱨᱮ ᱢᱤᱫᱴᱟᱝ ᱵᱨᱤᱡᱽ ᱯᱮ ᱧᱮᱞᱮᱫᱼᱟ, ᱱᱚᱣᱟ ᱫᱚ ᱦᱩᱭᱩᱜ ᱠᱟᱱᱟ ᱡᱟᱯᱟᱱ ᱵᱨᱤᱡᱽ, ᱡᱟᱯᱟᱱᱤᱡᱽ ᱵᱨᱤᱡᱽ᱾ ᱱᱚᱣᱟ ᱵᱷᱤᱛᱤᱨ ᱨᱮ ᱢᱤᱫᱴᱟᱝ ᱴᱮᱢᱯᱮᱞ ᱞᱮᱠᱟᱱᱟᱜ ᱦᱚᱸ ᱢᱮᱱᱟᱜᱼᱟ, ᱚᱠᱚᱭ ᱵᱚᱸᱜᱟᱭᱟ ᱠᱤᱝ ᱢᱮᱱᱟᱭᱟ ᱚᱸᱰᱮ᱾ ᱢᱮᱱᱠᱷᱟᱱ ᱡᱟᱦᱟᱸ ᱞᱮᱠᱟ ᱟᱵᱚ ᱚᱱᱛᱮᱱᱟᱜ ᱢᱚᱱᱫᱤᱨ ᱥᱟᱢᱟᱝ ᱨᱮᱫᱚ ᱚᱠᱚᱭ ᱫᱚ ᱥᱟᱫᱚᱢ, ᱚᱠᱚᱭ ᱫᱚ ᱦᱟᱹᱛᱤ, ᱚᱠᱚᱭ ᱫᱚ ᱮᱴᱥᱮᱴᱨᱟ ᱚᱱᱠᱟ ᱠᱚ ᱫᱚᱦᱚ ᱠᱚᱣᱟ, ᱢᱮᱱᱠᱷᱟᱱ ᱱᱩᱠᱩᱣᱟᱜ ᱴᱮᱢᱯᱚᱞ ᱮᱱᱴᱨᱟᱱᱥ ᱨᱮᱫᱚ ᱥᱮᱛᱟ ᱠᱚ ᱫᱚᱦᱚ ᱟᱠᱟᱫᱮᱭᱟ᱾ ᱛᱚ ᱥᱮᱱ ᱠᱟᱛᱮ ᱤᱧ ᱫᱮᱠᱷᱟᱣ ᱟᱯᱮᱭᱟ, ᱱᱚᱣᱟ ᱫᱚ ᱵᱨᱤᱡᱽ ᱛᱟᱦᱮᱸ ᱞᱮᱱᱟ ᱟᱨ ᱠᱤᱪᱷᱩ ᱦᱚᱲ ᱱᱚᱰᱮ ᱴᱨᱮᱰᱤᱥᱚᱱᱟᱞ ᱠᱞᱚᱛᱷ ᱛᱮ, ᱰᱨᱮᱥ ᱛᱮ ᱯᱷᱳᱴᱳ ᱠᱚ ᱨᱟᱠᱟᱵᱮᱜᱼᱟ ᱟᱨ ᱟᱹᱰᱤᱜᱟᱱ ᱴᱩᱨᱤᱥᱴ ᱠᱚ ᱫᱟᱬᱟᱱ ᱠᱟᱱᱟ᱾ ᱢᱮᱱᱠᱷᱟᱱ ᱦᱟᱱᱟ ᱡᱟᱦᱟᱸ ᱥᱴᱨᱤᱴ ᱯᱮ ᱧᱮᱞ ᱧᱟᱢᱮᱜᱼᱟ ᱱᱚᱣᱟ ᱥᱟᱢᱟᱝ ᱨᱮ, ᱚᱱᱟ ᱫᱚ ᱡᱚᱛᱚ ᱠᱷᱚᱱ ᱤᱱᱴᱟᱨᱮᱥᱴᱤᱝ ᱡᱟᱭᱜᱟ ᱠᱟᱱᱟ ᱦᱩᱭᱟᱱ ᱨᱮᱭᱟᱜ, ᱳᱞᱰ ᱥᱤᱴᱤ ᱨᱮᱭᱟᱜ᱾ ᱚᱸᱰᱮ ᱦᱚᱸ ᱱᱟᱜ ᱵᱚᱱ ᱥᱮᱱᱚᱜᱼᱟ ᱱᱟᱜ᱾ ᱛᱚ ᱥᱮᱱ ᱞᱮᱱ ᱜᱮᱵᱚᱱ ᱱᱟᱜ, ᱧᱮᱞᱮᱜᱼᱟ ᱵᱚᱱ ᱱᱚᱰᱮ ᱪᱮᱫ ᱟᱹᱰᱤ ᱞᱟᱭᱤᱴ ᱡᱩᱞ ᱞᱮᱱᱠᱷᱟᱱ ᱟᱹᱰᱤ ᱤᱱᱴᱟᱨᱮᱥᱴᱤᱝ ᱵᱩᱡᱷᱟᱹᱜᱼᱟ ᱱᱟᱜ, ᱚᱸᱰᱮ ᱦᱚᱸ ᱱᱟᱜ ᱵᱚᱱ ᱥᱮᱱᱚᱜᱼᱟ᱾ ᱛᱚ ᱪᱚᱞᱚ ᱵᱚᱭᱦᱟ, ᱱᱚᱣᱟ ᱫᱚ ᱴᱮᱢᱯᱚᱞ ᱨᱮᱭᱟᱜ ᱮᱱᱴᱨᱟᱱᱥ ᱠᱟᱱᱟ, ᱱᱚᱝᱠᱟ ᱯᱮ ᱧᱮᱞ ᱫᱟᱲᱮᱭᱟᱜ ᱠᱟᱱᱟ᱾ ᱟᱨ ᱱᱚᱰᱮ ᱠᱷᱚᱱ ᱯᱮ ᱵᱚᱞᱚᱱᱟ ᱢᱩᱱᱫᱽᱨᱤ ᱛᱮ᱾ ᱱᱚᱣᱟ ᱯᱟᱥᱴᱟ ᱨᱮ ᱢᱤᱫᱴᱟᱝ ᱥᱮᱛᱟ ᱯᱮ ᱧᱮᱞᱟ, ᱡᱟᱦᱟᱸᱭ ᱫᱚᱠᱚ ᱵᱚᱸᱜᱟ ᱟᱭ ᱠᱟᱱᱟ, ᱱᱚᱰᱮ ᱢᱮᱱᱟᱭᱟ᱾ ᱱᱚᱛᱮ ᱨᱮ ᱥᱮᱛᱟ ᱢᱮᱱᱟᱭᱟ, ᱫᱷᱩᱯ ᱠᱚᱠᱚ ᱞᱟᱜᱟᱣ ᱟᱠᱟᱫᱮᱭᱟ᱾ ᱱᱚᱛᱮ ᱨᱮ ᱢᱤᱫᱴᱟᱝ ᱥᱮᱛᱟ ᱢᱮᱱᱟᱭᱟ, ᱡᱟᱦᱟᱸᱭ ᱫᱚ ᱱᱩᱭ ᱦᱚᱸ ᱟᱜᱚᱨᱵᱟᱹᱛᱤ ᱠᱚᱠᱚ ᱞᱟᱜᱟᱣ ᱟᱠᱟᱫᱮᱭᱟ᱾ ᱟᱨ ᱵᱷᱤᱛᱤᱨ ᱨᱮᱫᱚ ᱵᱚᱸᱜᱟ ᱢᱮᱱᱟᱭᱟ ᱱᱟᱦᱟᱜ᱾ ᱱᱚᱰᱮ ᱦᱚᱸ ᱵᱚᱸᱜᱟ ᱢᱮᱱᱟᱭᱟ, ᱚᱱᱟ ᱥᱟᱶᱛᱮ ᱵᱟᱨᱭᱟ ᱠᱚᱜ ᱢᱮᱱᱟᱜ ᱠᱤᱱᱟ ᱵᱟᱦᱟᱨ ᱫᱷᱟᱨᱮ ᱨᱮ, ᱱᱚᱝᱠᱟ ᱢᱮᱱᱟᱜᱼᱟ᱾ ᱟᱨ ᱱᱚᱣᱟ ᱵᱷᱤᱛᱤᱨ ᱨᱮᱯᱮ ᱧᱮᱞ ᱫᱟᱲᱮᱭᱟᱜ ᱠᱟᱱᱟ ᱴᱮᱢᱯᱚᱞ ᱠᱤᱪᱷᱤ ᱱᱚᱝᱠᱟ ᱧᱮᱞᱚᱜ ᱠᱟᱱᱟ ᱵᱚᱭᱦᱟ, ᱟᱹᱰᱤ ᱪᱚᱨᱚᱠ᱾ ᱱᱚᱛᱮ ᱨᱮᱦᱚᱸ ᱯᱮ ᱧᱮᱞ ᱫᱟᱲᱮᱭᱟᱜ ᱠᱟᱱᱟ ᱛᱤᱱᱟᱹᱜ ᱪᱚᱨᱚᱠ ᱠᱚ ᱵᱮᱱᱟᱣ ᱟᱠᱟᱫ ᱡᱚᱛᱚ ᱠᱟᱴ ᱛᱮ᱾ ᱱᱚᱰᱮ ᱦᱚᱸ ᱵᱚᱭᱦᱟ ᱯᱮ ᱧᱮᱞᱮᱜᱼᱟ ᱢᱤᱫᱴᱟᱝ ᱫᱚᱠᱟᱱᱤ ᱢᱮᱱᱟᱭᱟ, ᱡᱟᱦᱟᱸᱭ ᱫᱚ ᱮᱠᱪᱩᱭᱮᱞᱤ ᱪᱮᱫ ᱠᱚᱪᱚ ᱠᱚ ᱟᱹᱠᱷᱨᱤᱧᱮᱜᱼᱟ᱾ ᱢᱮᱱᱠᱷᱟᱱ ᱱᱚᱰᱮ ᱯᱮ ᱧᱮᱞ ᱯᱮᱜᱼᱟ ᱡᱮᱞᱤ ᱞᱮᱠᱟᱱᱟᱜ ᱪᱮᱫ ᱠᱚᱪᱚ ᱢᱮᱱᱟᱜᱼᱟ, ᱱᱚᱣᱟ ᱠᱚ ᱡᱚᱛᱚ ᱠᱚ ᱡᱚᱢᱟ ᱮᱠᱪᱩᱭᱮᱞᱤ ᱱᱚᱰᱮ ᱫᱚ᱾ ᱣᱟᱣ, ᱢᱤᱫᱴᱟᱝ ᱥᱟᱭᱠᱮᱞ ᱢᱮᱱᱟᱜᱼᱟ, ᱱᱚᱣᱟ ᱯᱟᱥᱴᱟ ᱨᱮ ᱠᱤᱪᱷᱤ ᱜᱟᱱ ᱡᱚ ᱢᱮᱱᱟᱜᱼᱟ, ᱦᱟᱱᱟ ᱯᱟᱥᱴᱟ ᱨᱮ ᱩᱞ ᱠᱚ ᱢᱮᱱᱟᱜᱼᱟ᱾ ᱛᱚ ᱱᱚᱝᱠᱟ ᱥᱟᱭᱠᱮᱞ ᱛᱮᱜᱮ ᱮᱠᱪᱩᱭᱮᱞᱤ ᱱᱩᱠᱩ ᱫᱚᱠᱟᱱ ᱠᱚ ᱟᱹᱠᱷᱨᱤᱧ ᱠᱚ ᱥᱮᱱᱚᱜᱼᱟ ᱟᱵᱚ ᱥᱮᱫ ᱞᱮᱠᱟᱜᱮ᱾ ᱟᱨ ᱱᱚᱰᱮ ᱵᱟᱨ ᱦᱚᱲ ᱢᱮᱱᱟᱜ ᱠᱤᱱᱟ, ᱡᱟᱦᱟᱸ ᱫᱚ ᱤᱭᱟᱹ ᱠᱟᱱᱟ ᱠᱤᱱ, ᱟᱹᱠᱷᱨᱤᱧ ᱠᱤᱱ᱾ ᱛᱚ ᱱᱚᱝᱠᱟ ᱢᱮᱱᱟᱜᱼᱟ, ᱱᱚᱣᱟ ᱛᱮ ᱜᱚᱴᱟ ᱠᱤᱱ ᱥᱮᱱᱚᱜᱼᱟ ᱟᱨ ᱠᱤᱱ ᱟᱹᱠᱷᱨᱤᱧᱟ᱾ ᱡᱟᱦᱟᱸ ᱛᱤᱱᱟᱹᱜ ᱥᱟᱭᱠᱮᱞ ᱛᱤᱸᱜᱩ ᱟᱠᱟᱱᱟ ᱯᱮ ᱧᱮᱞᱮᱜᱼᱟ, ᱱᱚᱣᱟ ᱠᱚᱫᱚ ᱡᱚᱛᱚ ᱨᱮᱱᱴ ᱛᱮ ᱥᱮᱱᱚᱜ ᱠᱟᱱᱟ᱾ ᱢᱟᱱᱮ ᱱᱚᱰᱮ ᱱᱚᱣᱟᱛᱮ, ᱱᱚᱣᱟ ᱵᱷᱟᱲᱟ ᱤᱫᱤ ᱠᱟᱛᱮ ᱯᱮ ᱞᱟᱜᱟ ᱫᱟᱲᱮᱭᱟᱜᱼᱟ, ᱱᱚᱣᱟ ᱮᱨᱤᱭᱟ ᱯᱮ ᱫᱟᱬᱟ ᱫᱟᱲᱮᱭᱟᱜᱼᱟ᱾ ᱪᱮᱫᱟᱜ ᱥᱮ ᱜᱟᱹᱰᱤ ᱱᱚᱰᱮ ᱮᱞᱟᱣᱩᱰ ᱵᱟᱹᱱᱩᱜ ᱟᱹᱱᱤᱡ᱾ ᱟᱨ ᱱᱚᱰᱮ ᱞᱳᱠᱟᱞ ᱯᱷᱩᱰ ᱠᱤᱪᱷᱩ ᱠᱤᱪᱷᱩ ᱠᱚ ᱟᱹᱠᱷᱨᱤᱧᱮᱜᱼᱟ, ᱱᱩᱠᱩ ᱦᱚᱸ ᱧᱮᱞ ᱫᱟᱲᱮᱭᱟᱠᱚ ᱠᱟᱱᱟ ᱯᱮ᱾ ᱱᱚᱣᱟ ᱢᱮᱱᱟᱜᱼᱟ, ᱟᱨ ᱱᱚᱰᱮ ᱦᱚᱸ ᱢᱮᱱᱟᱜᱼᱟ ᱱᱚᱝᱠᱟ᱾ ᱧᱮᱞ ᱞᱮᱜᱤᱧ ᱥᱟᱭᱠᱮᱞ ᱨᱮᱱᱴ ᱤᱧ ᱦᱟᱛᱟᱣᱮᱜᱼᱟ ᱥᱮ ᱵᱟᱝᱟ᱾ ᱛᱚ ᱵᱚᱭᱦᱟ, ᱱᱚᱣᱟ ᱦᱚᱸ ᱟᱨ ᱢᱤᱫᱴᱟᱝ ᱴᱮᱢᱯᱚᱞ ᱠᱟᱱᱟ, ᱡᱟᱦᱟᱸ ᱥᱟᱢᱟᱝ ᱨᱮᱫᱚ ᱢᱤᱫᱴᱟᱝ ᱫᱟᱜ ᱨᱮᱭᱟᱜ ᱜᱟᱹᱰᱭᱟᱹ ᱞᱮᱠᱟ ᱠᱚ ᱵᱮᱱᱟᱣ ᱟᱠᱟᱫᱟ᱾ ᱛᱚ ᱴᱮᱢᱯᱚᱞ ᱜᱮᱴ ᱱᱚᱣᱟ ᱠᱟᱱᱟ, ᱢᱮᱱᱠᱷᱟᱱ ᱱᱤᱛᱚᱝ ᱫᱚ ᱱᱚᱰᱮ ᱫᱚ ᱴᱮᱢᱯᱚᱞ ᱫᱚ ᱵᱟᱹᱱᱩᱜ ᱟᱹᱱᱤᱡ᱾ ᱱᱚᱰᱮ ᱫᱚ ᱛᱟᱭᱚᱢ ᱨᱮᱫᱚ ᱥᱠᱩᱞ ᱠᱚ ᱵᱮᱱᱟᱣ ᱠᱟᱫᱟ, ᱠᱷᱟᱹᱞᱤ ᱱᱚᱣᱟ ᱜᱮᱴ ᱛᱮᱫ ᱜᱮ ᱥᱟᱨᱮᱡ ᱟᱠᱟᱱᱟ᱾ ᱠᱤᱱᱛᱩ ᱚᱱᱟ ᱴᱟᱭᱤᱢ ᱨᱮᱭᱟᱜ ᱴᱮᱢᱯᱚᱞ ᱠᱟᱱᱟ᱾ ᱧᱮᱞ ᱯᱮ ᱵᱚᱭᱦᱟ, ᱧᱮᱞ ᱡᱚᱝ ᱵᱟᱠᱷᱨᱟ ᱚᱱᱟ ᱴᱟᱭᱤᱢ ᱨᱮ ᱫᱷᱚᱨᱚ ᱛᱮᱦᱮᱧ ᱠᱷᱚᱱ ᱢᱟᱱᱮ 500 ᱵᱚᱪᱷᱚᱨ, 1000 ᱵᱚᱪᱷᱚᱨ ᱞᱟᱛᱟᱨ ᱵᱚᱱ ᱦᱮᱡ ᱠᱚᱜ ᱠᱷᱟᱱ ᱪᱮᱫ ᱞᱮᱠᱟ ᱧᱮᱞ ᱠᱚᱜᱼᱟ ᱱᱚᱣᱟ, ᱛᱤᱱᱟᱹᱜ ᱪᱚᱨᱚᱠ ᱧᱮᱞᱚᱜ ᱠᱟᱱᱟ᱾ ᱛᱚ ᱵᱚᱭᱦᱟ, ᱱᱚᱰᱮ ᱢᱤᱫᱴᱟᱝ ᱨᱮᱥᱴᱩᱨᱮᱱᱴ ᱢᱮᱱᱟᱜᱼᱟ, ᱡᱟᱦᱟᱸ ᱴᱷᱮᱱ ᱫᱚ ᱤᱧ ᱥᱟᱢᱟᱝ ᱨᱮᱯᱮ ᱧᱮᱞ ᱫᱟᱲᱮᱭᱟᱜ ᱠᱟᱱᱟ, ᱢᱮᱱᱠᱷᱟᱱ ᱱᱚᱣᱟ ᱫᱚ ᱯᱩᱨᱟᱹ ᱡᱟᱯᱟᱱᱤᱡᱽ ᱛᱷᱤᱢ ᱛᱮᱜᱮ ᱵᱮᱱᱟᱣ ᱟᱠᱟᱱᱟ᱾ ᱟᱨ ᱱᱚᱣᱟ ᱵᱷᱤᱛᱤᱨ ᱨᱮᱯᱮ ᱫᱩᱲᱩᱵ ᱠᱷᱟᱱ ᱯᱮ ᱵᱩᱡᱷᱟᱹᱣᱟ ᱡᱮ ᱡᱟᱯᱟᱱ ᱨᱮᱜᱮ ᱢᱮᱱᱟᱜ ᱯᱮᱭᱟ, ᱚᱱᱠᱟ ᱧᱮᱞ ᱫᱟᱲᱮᱭᱟᱜ ᱠᱟᱱᱟ ᱯᱮ᱾ ᱟᱨᱟᱜ ᱞᱟᱭᱤᱴ ᱟᱨ ᱯᱩᱨᱟᱹ ᱛᱷᱤᱢ ᱜᱮ ᱚᱱᱠᱟ ᱜᱮ ᱵᱮᱱᱟᱣ ᱟᱠᱟᱱᱟ᱾ ᱣᱟᱣ᱾ ᱛᱚ ᱵᱚᱭᱦᱟ, ᱡᱟᱦᱟᱸ ᱠᱷᱚᱱ ᱮᱠᱪᱩᱭᱮᱞᱤ ᱵᱷᱤᱰᱤᱭᱳ ᱨᱮᱭᱟᱜ ᱤᱱᱴᱨᱳᱧ ᱮᱦᱚᱵ ᱞᱮᱜᱼᱟ, ᱚᱸᱰᱮᱧ ᱦᱮᱡ ᱟᱠᱟᱱᱟ᱾ ᱟᱨ ᱱᱚᱣᱟ ᱫᱚ 92 ᱠᱮᱯᱷᱮ ᱠᱚ ᱢᱮᱛᱟᱜᱟᱜᱼᱟ, ᱴᱚᱯ ᱨᱮ ᱢᱤᱱᱟᱹᱧᱟ᱾ ᱱᱚᱣᱟ ᱮᱨᱤᱭᱟ ᱨᱮᱭᱟᱜ ᱡᱚᱛᱚ ᱠᱷᱚᱱ ᱴᱚᱯ ᱵᱤᱞᱰᱤᱝ ᱠᱟᱱᱟ ᱯᱟᱞᱮ ᱱᱚᱣᱟ ᱫᱚ, ᱪᱮᱫᱟᱜ ᱥᱮ ᱱᱚᱣᱟ ᱠᱷᱚᱱ ᱡᱟᱹᱥᱛᱤ ᱪᱚᱴ ᱫᱚ ᱵᱤᱞᱰᱤᱝ ᱵᱟᱹᱧ ᱧᱮᱞ ᱧᱟᱢᱮᱜᱼᱟ ᱱᱚᱰᱮ᱾ ᱟᱨ ᱱᱚᱰᱮ ᱠᱷᱚᱱ ᱜᱮ ᱮᱠᱪᱩᱭᱮᱞᱤ ᱰᱨᱳᱱ ᱦᱚᱸ ᱱᱟᱧ ᱚᱴᱟᱝᱟ, ᱱᱚᱰᱮ ᱠᱷᱚᱱ ᱜᱮ ᱤᱱᱴᱨᱳ ᱚᱱᱟ ᱠᱷᱟᱹᱛᱤᱨ ᱤᱧ ᱥᱩᱴ ᱞᱮᱜᱼᱟ᱾ ᱟᱨ ᱱᱚᱰᱮ ᱜᱮ 92 ᱠᱮᱯᱷᱮ ᱨᱮᱜᱮ ᱮᱠᱪᱩᱭᱮᱞᱤ ᱤᱭᱟᱹᱧ ᱧᱩᱭᱮᱜᱼᱟ, ᱡᱩᱥ ᱢᱤᱫᱴᱟᱝ ᱤᱧ ᱧᱩᱭᱮᱜᱼᱟ᱾ ᱱᱟᱯᱟᱭ ᱱᱟᱯᱟᱭ ᱦᱚᱭᱮᱜᱼᱟ ᱟᱨ ᱟᱹᱰᱤ ᱪᱚᱨᱚᱠ ᱵᱩᱡᱷᱟᱹᱜ ᱠᱟᱱᱟ ᱱᱤᱛᱚᱝ ᱥᱤᱴᱤ ᱧᱮᱞ ᱵᱟᱠᱷᱨᱟ᱾ ᱛᱚ ᱫᱮᱞᱟ ᱢᱟᱲᱟᱝ ᱥᱮᱫ ᱨᱮᱱᱟᱜ ᱟᱹᱰᱤ ᱜᱟᱱ ᱡᱤᱱᱤᱥ ᱢᱮᱱᱟᱜᱼᱟ ᱧᱤᱫᱟᱹ ᱫᱷᱟᱹᱵᱤᱡ, ᱛᱟᱺᱜᱤ ᱦᱟᱛᱟᱲ ᱯᱮ᱾ ᱛᱚ ᱵᱚᱭᱦᱟ, ᱱᱚᱛᱮ ᱯᱮ ᱧᱮᱞᱮᱜᱼᱟ ᱥᱟᱱᱥᱮᱴ ᱦᱩᱭᱩᱜ ᱠᱟᱱᱟ, ᱛᱤᱱᱟᱹᱜ ᱪᱚᱨᱚᱠ ᱧᱮᱞᱚᱜ ᱠᱟᱱᱟ᱾ ᱦᱟᱱᱛᱮ ᱨᱮ ᱢᱤᱫᱴᱟᱝ ᱵᱩᱨᱩ ᱧᱮᱞᱚᱜ ᱠᱟᱱᱟ, ᱱᱚᱛᱮ ᱨᱮ ᱢᱤᱫᱴᱟᱝ ᱥᱴᱨᱤᱴ ᱢᱮᱱᱟᱜᱼᱟ, ᱱᱚᱰᱮ ᱪᱚᱴ ᱠᱷᱚᱱ ᱚᱲᱟᱜ ᱡᱟᱦᱟᱸ ᱢᱮᱱᱟᱜᱼᱟ ᱛᱤᱱᱟᱹᱜ ᱪᱚᱨᱚᱠ ᱧᱮᱞᱚᱜ ᱠᱟᱱᱟ, ᱧᱮᱞ ᱯᱮ ᱡᱚᱛᱚ ᱚᱲᱟᱜ ᱟᱹᱰᱤ ᱱᱟᱯᱟᱭ᱾ ᱟᱨ ᱱᱚᱰᱮ ᱯᱷᱳᱴᱳ ᱨᱟᱠᱟᱵ ᱵᱟᱠᱷᱨᱟ ᱦᱚᱸ ᱟᱹᱰᱤ ᱱᱟᱯᱟᱭ ᱡᱟᱭᱜᱟ ᱠᱟᱱᱟ, ᱡᱚᱛᱚ ᱦᱚᱲ ᱠᱚ ᱯᱷᱳᱴᱳ ᱠᱚ ᱨᱟᱠᱟᱵᱮᱜᱼᱟ᱾ ᱛᱚ ᱱᱚᱰᱮ ᱯᱮ ᱧᱮᱞᱮᱜᱼᱟ ᱵᱚᱭᱦᱟ, ᱱᱚᱰᱮ ᱢᱤᱫᱴᱟᱝ ᱫᱟᱨᱮ ᱟᱠᱟᱱᱟ, ᱪᱷᱟᱫᱽ ᱪᱚᱴ ᱨᱮ ᱪᱮᱫ ᱞᱮᱠᱟ ᱟᱹᱰᱤ ᱢᱟᱨᱟᱝ ᱫᱟᱨᱮ ᱦᱟᱨᱟ ᱟᱠᱟᱱᱟ᱾ ᱤᱧ ᱩᱭᱦᱟᱹᱨ ᱵᱟᱲᱟ ᱠᱮᱫ ᱪᱮᱫ ᱞᱮᱠᱟᱨᱮ ᱱᱚᱰᱮ ᱠᱚ ᱨᱚᱦᱚᱭ ᱟᱠᱟᱜᱼᱟ᱾ ଙ୍କର ଫଟୋ ଉଠେଇଲି, ବହୁତ ସୁନ୍ଦର ଫଟୋ ଉଠେଇଥିଲି, କାହିଁକିନା ଲୋକେସନ୍ ହିଁ ଭଲ ଲାଗୁଛି। ତ ସେଇଆ ହିଁ ଆଗକୁ ଏମିତି କିଛି ଷ୍ଟ୍ରିଟ୍ ଅଛି, ଆପଣ ଦେଖିପାରୁଥିବେ। ଏମିତି ଆମେ ଚାଲି ଚାଲିକା ଯାଉଛେ। ଆଉ ଏଇ ଯେଉଁ ଜାଗା ବିଷୟରେ, ଯେଉଁ ଡିଟେଲ୍ସ ବି ଟିକେ କହିବି, ଇନଫର୍ମେସନ୍ ବି ଆପଣଙ୍କୁ ଜଣେଇବି। କିନ୍ତୁ ଏଇନା ଟିକେ ଟିକେ ଏଠି ମେଘ ହେବା ଆରମ୍ଭ ହେଲା, ତ ଯାହା ହଉ ଟୁରିଷ୍ଟ ଗୁଡ଼ା ଫାଙ୍କା ହେଇଗଲେ, ନହେଲେ ଏତେ ଭିଡ଼ ଥିଲେ କି ଏଠି ଦେଖିବା ପାଇଁ ଭଲ ଲାଗୁନଥିଲା। ବେଶୀ ଟୁରିଷ୍ଟ ହେଇଗଲେ ବି ମାନେ ଭାବନ୍ତୁ ଏଇଠି ମୁଁ ଠିଆ ହେଇଛି, ଆପଣ କେତେ ସୁନ୍ଦର ଗୋଟେ ଫ୍ରେମ୍ଟା ଦେଖୁଛନ୍ତି, ଦି ସାଇଡ଼୍ର 8-10 ଜଣ ଚାଲି ଚାଲିକା ଆସୁଥିବେ। ତ ମାନେ ଟୁରିଷ୍ଟ ଆସିବାଟା ଭଲ, ଏମିତି କହିବା କଥା ନୁହଁ ଟୁରିଷ୍ଟ ଏରିଆରେ, କିନ୍ତୁ ମେନ୍ ଜିନିଷ ହେଉଛି ବେଶୀ ଲୋକ ଭିଡ଼ରେ ମୋତେ ଭଲ ଲାଗେନି ବୁଲିବା ପାଇଁ କୌଣସି ଜାଗା। ଫାଙ୍କା ଫାଙ୍କା ଥିବ, ବୁଲିବ ମସ୍ତ, ଏକଲା ଏକଲା, ଦୁଇ ତିନି ଜଣ ଅଛ ଠିକ୍ ଅଛି, କିନ୍ତୁ ଏତେ ଭିଡ଼ ମାନେ ଜାମ୍ କରିଦିଅନ୍ତି ଏଇ ଜାଗାଟାକୁ। ତ ସେଇଆ ହିଁ ଭାଇ, ପୁରା କଲରଫୁଲ୍ କଲରଫୁଲ୍ ଲାଗିଲାଣି ଏଇନା ତ। ᱵᱚᱭᱦᱟ, ᱱᱚᱰᱮ ᱡᱟᱦᱟᱸ ᱨᱤᱠᱥᱟ ᱨᱮ ᱫᱩᱲᱩᱵ ᱠᱟᱛᱮᱧ ᱞᱟᱹᱭᱮᱫ ᱛᱟᱦᱮᱱᱟ, ᱤᱭᱟᱹ ᱠᱟᱛᱮᱧ ᱫᱩᱲᱩᱵ ᱟᱠᱟᱱᱟ, ᱧᱮᱞᱮᱫᱼᱟ ᱯᱮ ᱱᱚᱰᱮᱱᱟᱜ ᱨᱤᱠᱥᱟ ᱨᱮᱫᱚ ᱢᱟᱲᱟᱝ ᱨᱮ ᱯᱮᱥᱮᱧᱡᱟᱨ ᱠᱚ ᱫᱩᱲᱩᱵᱼᱟ, ᱛᱟᱭᱚᱢ ᱨᱮ ᱰᱨᱟᱭᱵᱷᱟᱨ ᱠᱚ ᱫᱩᱲᱩᱵᱼᱟ᱾ ᱟᱨ ᱱᱚᱣᱟ ᱜᱟᱹᱞᱤ ᱨᱮᱫᱚ ᱠᱟᱨ ᱠᱚ ᱵᱟᱭ ᱦᱤᱡᱩᱜᱼᱟ, ᱟᱨ ᱤᱭᱟᱹ ᱠᱚ ᱵᱟᱭ ᱦᱤᱡᱩᱜᱼᱟ, ᱛᱚ ᱪᱮᱫ ᱠᱚ ᱢᱮᱛᱟᱜᱼᱟ, ᱟᱵᱚ ᱠᱟᱨ ᱵᱟᱭ ᱦᱤᱡᱩᱜᱼᱟ᱾ ᱛᱚ ᱱᱚᱰᱮ ᱫᱚ ᱥᱟᱭᱠᱮᱞ ᱵᱟᱝᱠᱷᱟᱱ ᱱᱚᱣᱟ ᱵᱟᱨᱭᱟ ᱚᱯᱥᱚᱱ ᱛᱟᱦᱮᱸ ᱠᱚᱜᱼᱟ ᱟᱯᱮ ᱴᱷᱮᱱ ᱫᱟᱬᱟᱱ ᱵᱟᱠᱷᱨᱟ᱾ ᱛᱚ ᱚᱱᱟ ᱠᱷᱟᱹᱛᱤᱨ ᱱᱚᱣᱟᱧ ᱢᱮᱱ ᱠᱮᱜᱼᱟ ᱠᱤ ᱱᱚᱣᱟ ᱢᱟᱲᱟᱝ ᱵᱚᱱ ᱴᱨᱟᱭᱟ ᱟᱨ ᱵᱳᱴ ᱨᱟᱭᱤᱰ ᱵᱟᱠᱷᱨᱟ ᱚᱱᱟ ᱵᱚᱱ ᱥᱮᱱᱚᱜᱼᱟ, ᱡᱮᱦᱮᱛᱩ ᱤᱧ ᱞᱮᱴ ᱨᱤᱧ ᱦᱮᱡ ᱟᱠᱟᱱᱟ᱾ ᱛᱚ ᱱᱚᱣᱟ ᱰᱤᱞ ᱠᱮᱜ ᱟᱹᱧ 300 ᱴᱟᱠᱟ, ᱟᱡ ᱮ ᱞᱟᱹᱭᱮᱫ ᱛᱟᱦᱮᱱ 1000 ᱴᱟᱠᱟ᱾ ᱛᱚ 300 ᱴᱟᱠᱟ ᱛᱮ ᱱᱟᱦᱟᱜ ᱢᱤᱫᱴᱟᱝ ᱨᱟᱣᱩᱱᱰ ᱢᱟᱨᱟᱣ ᱠᱟᱛᱮ ᱟᱹᱜᱩᱭᱤᱧᱟ᱾ ᱛᱚ ᱚᱠᱟ ᱚᱠᱟ ᱥᱮᱫ ᱱᱟᱦᱟᱜ ᱤᱫᱤᱭᱤᱧ ᱠᱟᱱᱟ, ᱛᱟᱨᱯᱚᱨᱮ ᱱᱟᱦᱟᱜ ᱵᱳᱴ ᱨᱟᱭᱤᱰ ᱵᱟᱠᱷᱨᱟ ᱱᱟᱦᱟᱜ ᱵᱚᱱ ᱥᱮᱱᱚᱜᱼᱟ᱾ ᱠᱤᱪᱷᱤ ᱠᱤᱪᱷᱤ ᱟᱨᱦᱚᱸ ᱡᱟᱭᱜᱟ ᱢᱮᱱᱟᱜᱼᱟ᱾ ᱢᱮᱱᱠᱷᱟᱱ ᱛᱚ ᱫᱟᱜ ᱡᱳᱨ ᱮ ᱮᱦᱚᱵ ᱠᱮᱜᱼᱟ ᱵᱚᱭᱦᱟ, ᱠᱟᱹᱴᱤᱡ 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 ᱠᱟᱹᱴᱤᱡ᱾ ᱮᱱᱛᱮ ᱨᱮᱦᱚᱸ ᱴᱩᱨᱤᱥᱴ ᱠᱚ ᱫᱟᱬᱟᱱ ᱠᱟᱱ ᱜᱮᱭᱟ᱾ ᱟᱨ ᱥᱟᱭᱤᱰ ᱨᱮ ᱡᱟᱦᱟᱸ ᱞᱟᱭᱤᱴ ᱱᱤᱛᱚᱝ ᱡᱩᱞ ᱮᱱᱟ ᱥᱮ, ᱡᱟᱦᱟᱸ ᱛᱤᱱᱟᱹᱜ ᱟᱹᱭᱩᱵ ᱤᱫᱤᱜ ᱠᱟᱱᱟ ᱩᱱᱟᱹᱜ ᱪᱚᱨᱚᱠ ᱵᱩᱡᱷᱟᱹᱜ ᱠᱟᱱᱟ᱾ ᱚᱱᱟ ᱠᱷᱟᱹᱛᱤᱨ ᱤᱧ ᱵᱷᱤᱰᱤᱭᱳ ᱮᱦᱚᱵ ᱨᱤᱧ ᱞᱟᱹᱭ ᱞᱮᱜᱼᱟ, beautiful city, romantic city, charming city, ᱩᱱᱟᱹᱜ ᱛᱟᱹᱨᱤᱯᱷ ᱱᱚᱣᱟ ᱥᱤᱴᱤ ᱵᱟᱨᱮᱛᱤᱧ ᱠᱚᱨᱟᱣ ᱞᱮᱜᱼᱟ᱾ ᱟᱭ ᱦᱳᱯ ᱟᱯᱮ ᱦᱚᱸᱯᱮ ᱠᱩᱥᱤᱭᱟᱜ ᱠᱟᱱᱟ ᱱᱚᱣᱟ ᱥᱤᱴᱤ᱾ ᱟᱨ ᱱᱩᱭ ᱠᱟᱠᱟ ᱜᱤᱧ ᱢᱮᱛᱟᱭ ᱠᱟᱱᱟ, ᱵᱟᱠᱷᱟᱱ ᱤᱧᱤᱧ ᱞᱟᱜᱟᱭᱟ, ᱫᱮ ᱟᱢ ᱛᱟᱞᱟ ᱢᱟᱲᱟᱝ ᱨᱮ ᱫᱩᱲᱩᱵ ᱢᱮ᱾ ᱟᱫᱚ ᱢᱮᱛᱟᱹᱧ ᱠᱟᱱᱟ, ᱟᱢᱟᱜ, ᱟᱯᱮ ᱥᱮᱫᱟᱜ ᱨᱤᱠᱥᱟ ᱫᱚ ᱪᱮᱫ ᱞᱮᱠᱟᱱᱟ? ᱢᱮᱛᱟᱭ ᱠᱟᱱᱟ, ᱟᱞᱮ ᱥᱮᱫ ᱫᱚ ᱛᱟᱭᱚᱢ ᱨᱮᱫᱚ ᱦᱚᱲ ᱠᱚ ᱫᱩᱲᱩᱵᱼᱟ, ᱢᱟᱲᱟᱝ ᱨᱮᱫᱚ ᱰᱨᱟᱭᱵᱷᱟᱨ ᱮ ᱫᱩᱲᱩᱵᱼᱟ᱾ ᱚᱱᱠᱟ ᱟᱫᱮᱭᱟᱹᱧ᱾ ᱛᱚ ᱡᱟᱦᱟᱸ ᱥᱮᱫ ᱛᱮ ᱛᱟᱲᱟᱢ ᱠᱟᱛᱮᱧ ᱥᱮᱱ ᱞᱮᱱᱟ, ᱚᱱᱠᱟ ᱛᱮᱜᱮ ᱟᱹᱜᱩ ᱠᱤᱫᱤᱧᱟ᱾ ᱛᱤᱱᱟᱹᱜ ᱥᱟᱺᱜᱤᱧ ᱦᱟᱸᱜ ᱤᱫᱤᱭᱤᱧ ᱠᱟᱱᱟ, ᱧᱮᱞᱮᱫ ᱟᱹᱧ᱾ ᱠᱤᱱᱛᱩ ᱟᱹᱰᱤ ᱰᱷᱮᱨ, ᱡᱚᱛᱚ ᱠᱷᱚᱱ ᱤᱧᱟᱹᱜ ᱞᱟᱭᱤᱯᱷ ᱨᱮ ᱮᱠᱥᱯᱮᱱᱥᱤᱵᱷ ᱨᱤᱠᱥᱟ ᱨᱤᱧ ᱫᱩᱲᱩᱵ ᱟᱠᱟᱱᱟ᱾ 300 ᱴᱟᱠᱟ ᱫᱚ ᱛᱤᱥ ᱦᱚᱸ ᱵᱟᱹᱧ ᱫᱩᱲᱩᱵ ᱟᱠᱟᱱᱟ᱾ 30, 40, 50, 100 ᱫᱷᱟᱹᱵᱤᱡ ᱤᱧ ᱫᱩᱲᱩᱵ ᱟᱠᱟᱱᱟ ᱰᱷᱟᱠᱟ ᱨᱮ᱾ ᱰᱷᱟᱠᱟ ᱯᱚᱨᱮ ᱛᱮᱦᱮᱧ ᱚᱱᱟ ᱨᱤᱠᱥᱟ ᱨᱤᱧ ᱫᱩᱲᱩᱵ ᱠᱟᱱᱟ ᱵᱚᱭᱦᱟ᱾ ᱪᱚᱞᱚ, ᱥᱮᱴᱮᱨ ᱞᱮᱱ ᱜᱮᱵᱚᱱ, ᱚᱠᱟ ᱥᱮᱫ ᱠᱚᱵᱚᱱ ᱫᱟᱬᱟᱭᱟ, ᱛᱟᱨᱯᱚᱨᱮ ᱱᱟᱦᱟᱜ ᱮᱱᱰ ᱨᱮ ᱡᱟᱦᱟᱸ ᱱᱟᱦᱟᱜ ᱵᱳᱴ ᱨᱟᱭᱤᱰ ᱵᱟᱠᱷᱨᱟ ᱵᱚᱱ ᱥᱮᱱᱚᱜᱼᱟ, ᱚᱱᱟ ᱫᱚ ᱟᱨᱦᱚᱸ ᱤᱱᱴᱟᱨᱮᱥᱴᱤᱝ ᱛᱟᱦᱮᱱᱟ ᱱᱟᱦᱟᱜ᱾ ᱫᱮᱞᱟ ᱢᱟ᱾ ତ ମୋର ଯାହା ହଉଛି ହଉ, କିନ୍ତୁ ଡ୍ରାଇଭରକୁ ବଞ୍ଚେଇବା ରେସ୍ପନ୍ସିବିଲିଟି ମୋର ଅଛି, କାହିଁକିନା ମୁଁ ଆଗରେ ବସିଛି। ମୋ ଜୀବନ ପଛେ ନରକେ ପଡ଼ିଥାଉ, ଡ୍ରାଇଭର ବାବୁ ଉଦ୍ଧାର ହଉ। ᱛᱚ ᱮᱢᱛᱮ ᱠᱤᱪᱷᱩ ᱟᱪᱷᱤ᱾ ᱛᱚ ᱵᱚᱭᱦᱟ, ᱱᱚᱰᱮ ᱜᱮ ᱤᱧ ᱦᱚᱲ ᱜᱤᱧ ᱥᱟᱭᱤᱰ ᱤᱫᱤᱭᱮᱫ ᱠᱚᱣᱟ ᱤᱧ ᱛᱮᱜᱮ, ᱪᱮᱫᱟᱜ ᱥᱮ ᱤᱧ ᱱᱚᱝᱠᱟᱧ ᱵᱩᱡᱷᱟᱹᱣᱟ ᱠᱤ ᱴᱷᱚᱠᱚᱨ ᱠᱚᱣᱟᱭ ᱱᱩᱭ᱾ ᱟᱨ ᱵᱟᱝᱠᱷᱟᱱ ᱮᱠᱥᱯᱤᱨᱤᱭᱮᱱᱥ ᱛᱟᱭ ᱢᱮᱱᱟᱜ ᱜᱮᱭᱟ, ᱮᱱᱛᱮ ᱨᱮᱦᱚᱸ ᱱᱚᱰᱮ ᱫᱚ ᱱᱚᱝᱠᱟ ᱱᱤᱛᱚᱝ ᱤᱧᱤᱧ ᱵᱩᱡᱷᱟᱹᱣᱮᱫᱼᱟ ᱠᱤ ᱤᱧᱟᱹᱜ ᱫᱟᱭᱤᱛᱛᱚ ᱢᱮᱱᱟᱜᱼᱟ᱾ ᱢᱟᱱᱮ ᱡᱚᱛᱚ ᱜᱟᱹᱰᱤ ᱨᱮᱫᱚ ᱪᱮᱫ ᱰᱨᱟᱭᱵᱷᱟᱨᱟᱜ ᱨᱮᱥᱯᱚᱱᱥᱤᱵᱤᱞᱤᱴᱤ ᱛᱟᱦᱮᱱᱟ ᱯᱮᱥᱮᱧᱡᱟᱨᱮ ᱵᱟᱧᱪᱟᱣ ᱠᱚᱣᱟ, ᱢᱮᱱᱠᱷᱟᱱ ᱱᱚᱰᱮ ᱫᱚ ᱯᱮᱥᱮᱧᱡᱟᱨᱟᱜ ᱨᱮᱥᱯᱚᱱᱥᱤᱵᱤᱞᱤᱴᱤ ᱢᱮᱱᱟᱜᱼᱟ ᱠᱤ ᱰᱨᱟᱭᱵᱷᱟᱨᱮ ᱵᱟᱧᱪᱟᱣᱮᱭᱟ, ᱚᱱᱠᱟ ᱢᱮᱱᱟᱜᱼᱟ᱾ ᱛᱚ ᱤᱧᱟᱹᱜ ᱨᱮᱥᱯᱚᱱᱥᱤᱵᱤᱞᱤᱴᱤ ᱠᱟᱱᱟ ᱱᱩᱭᱤᱧ ᱵᱟᱧᱪᱟᱣᱮᱭᱟ᱾ ᱛᱚ ᱚᱱᱠᱟᱧ ᱵᱩᱡᱷᱟᱹᱣᱮᱫᱟ᱾ ᱟᱨ ᱛᱤᱥ ᱦᱚᱸ ᱱᱚᱝᱠᱟ ᱵᱟᱹᱧ ᱫᱩᱲᱩᱵ ᱟᱠᱟᱱᱟ, ᱛᱚ ᱤᱧ ᱯᱷᱟᱥᱴ ᱴᱟᱭᱤᱢ ᱫᱩᱲᱩᱵ ᱠᱟᱛᱮ ᱱᱚᱝᱠᱟᱱᱟᱜ ᱜᱟᱹᱰᱤ ᱨᱤᱧ ᱵᱩᱡᱷᱟᱹᱣᱮᱫᱼᱟ ᱠᱤ ᱤᱧ ᱫᱚ ᱦᱮᱱᱰᱤᱠᱮᱯ ᱦᱚᱲ ᱠᱟᱹᱱᱟᱹᱧ᱾ ᱢᱟᱱᱮ ᱤᱧ ᱪᱮᱫ ᱪᱚ ᱢᱤᱫᱴᱟᱝ ᱵᱚᱰᱤ ᱨᱮᱭᱟᱜ ᱯᱟᱨᱴᱥ ᱛᱤᱧ ᱠᱷᱟᱨᱟᱯ ᱜᱮᱭᱟ, ᱵᱟᱹᱧ ᱛᱟᱲᱟᱢ ᱫᱟᱲᱮᱭᱟᱜ ᱠᱟᱱᱟ, ᱚᱱᱟ ᱠᱷᱟᱹᱛᱤᱨ ᱱᱚᱰᱮ ᱱᱚᱣᱟ ᱛᱮᱠᱚ ᱟᱥᱮᱱᱤᱧ ᱠᱟᱱᱟ᱾ ଏମିତିକା ବହୁତ ସାରା ଟେଲର ମିଳିବ। ଆପଣ କିଛି ଏମିତିକା ସୁଟ୍, ଏମିତିକା ଡ୍ରେସ୍ ଆପଣ କଟେଇକି ଏଇଠୁ ନେଇପାରିବେ। ଆଉ କେତେ ସୁନ୍ଦର ହେଇଛି ଦେଖିପାରୁଥିବେ। ଏଇଗୁଡ଼ାକ ୱିଦିନ୍ 24 ଆୱାର୍ସରେ କାଟିକି ଦେବେ ଏମାନେ ଏଠି, ଦେଖିପାରୁଥିବେ। ଏମିତିକା ମାନେ ଏଠି ବହୁତ ସାରା ସପ୍ ଆପଣଙ୍କୁ ମିଳିଯିବ, ᱴᱮᱞᱟᱨ ᱥᱚᱯ᱾ ᱛᱚ ᱵᱚᱭᱦᱟ, ᱱᱤᱛᱚᱜ ᱱᱚᱝᱠᱟᱧ ᱵᱩᱡᱷᱟᱹᱣᱟ ᱠᱤ ᱫᱤᱯᱟᱵᱚᱞᱤ ᱥᱮᱴᱮᱨᱮᱱᱟ, ᱪᱮᱫᱟᱜ ᱥᱮ ᱤᱧ ᱛᱟᱭᱚᱢ ᱨᱮᱯᱮ ᱧᱮᱞᱮᱫᱼᱟ ᱠᱤ ᱟᱹᱰᱤ ᱰᱷᱮᱨ ᱞᱟᱭᱤᱴ ᱢᱮᱱᱟᱜᱼᱟ᱾ ᱱᱚᱣᱟ ᱜᱮ ᱥᱯᱮᱥᱟᱞ ᱡᱟᱭᱜᱟ ᱠᱟᱱᱟ ᱡᱟᱦᱟᱸ ᱵᱟᱠᱷᱨᱟ ᱫᱚ ᱦᱚᱲ ᱠᱚ ᱦᱤᱡᱩᱜᱼᱟ ᱱᱚᱰᱮ᱾ ᱮᱠᱪᱩᱭᱮᱞᱤ ᱵᱳᱴ ᱨᱟᱭᱤᱰ ᱡᱟᱦᱟᱸ ᱱᱚᱰᱮ ᱥᱯᱮᱥᱟᱞ ᱢᱮᱱᱟᱜᱼᱟ, ᱛᱚ ᱤᱧ ᱠᱚᱨᱟᱣᱮᱫ ᱟᱹᱧ ᱪᱮ ᱵᱟᱝ ᱱᱟᱦᱟᱜ ᱛᱟᱭᱚᱢ ᱛᱮ ᱱᱟᱦᱟᱜ ᱤᱧ ᱞᱟᱹᱭ ᱟᱯᱮᱭᱟ᱾ ᱢᱮᱱᱠᱷᱟᱱ ᱱᱚᱰᱮ ᱡᱩᱫᱤ ᱟᱯᱮ ᱱᱚᱛᱮ ᱯᱮ ᱧᱮᱞᱟ, ᱦᱟᱱᱛᱮ ᱨᱮ ᱢᱤᱫᱴᱟᱝ ᱥᱴᱨᱤᱴ ᱢᱮᱱᱟᱜᱼᱟ, ᱡᱟᱦᱟᱸ ᱴᱷᱮᱱ ᱫᱚ ᱟᱹᱰᱤ ᱰᱷᱮᱨ ᱞᱟᱭᱤᱴ ᱡᱩᱞᱩᱜ ᱠᱟᱱᱟ, ᱵᱟᱨ ᱮᱱᱰ ᱠᱞᱟᱵᱽᱥ ᱠᱚ ᱢᱮᱱᱟᱜᱼᱟ ᱚᱱᱟ ᱯᱟᱥᱴᱟ ᱨᱮ᱾ ᱟᱨ ᱱᱚᱣᱟ ᱯᱟᱥᱴᱟ ᱨᱮ ᱟᱹᱰᱤ ᱰᱷᱮᱨ ᱵᱳᱴ ᱢᱮᱱᱟᱜᱼᱟ, ᱯᱮ ᱧᱮᱞ ᱫᱟᱲᱮᱭᱟᱜ ᱠᱟᱱᱟ, ᱡᱟᱦᱟᱸ ᱨᱮᱫᱚ ᱵᱳᱴ ᱨᱮ ᱞᱟᱭᱤᱴ ᱞᱟᱜᱟᱣ ᱠᱟᱱᱟ᱾ ᱟᱨ ᱫᱟᱜ ᱛᱟᱞᱟ ᱨᱮ ᱡᱚᱠᱷᱚᱱ ᱱᱚᱣᱟ ᱵᱳᱴ ᱥᱮᱱᱚᱜ ᱠᱟᱱᱟ, ᱟᱹᱰᱤ ᱪᱚᱨᱚᱠ ᱧᱮᱞᱚᱜ ᱠᱟᱱᱟ ᱵᱚᱭᱦᱟ ᱵᱳᱴ ᱥᱟᱞᱟᱜ ᱛᱮ᱾ ᱤᱧ ᱦᱚᱸ ᱵᱳᱴᱤᱝ ᱢᱟ ᱥᱟᱱᱟᱧ ᱠᱟᱱᱟ, ᱢᱮᱱᱠᱷᱟᱱ ᱟᱹᱰᱤ ᱮᱠᱥᱯᱮᱱᱥᱤᱵᱷ ᱜᱮᱭᱟ᱾ ᱧᱮᱞ ᱫᱟᱲᱮᱭᱟᱜ ᱠᱟᱱᱟ ᱯᱮ, ᱱᱚᱝᱠᱟ ᱠᱤᱪᱷᱤ ᱵᱳᱴ ᱨᱮ ᱦᱚᱲ ᱠᱚ ᱫᱩᱲᱩᱵ ᱠᱟᱱᱟ, ᱫᱩᱲᱩᱵ ᱠᱟᱛᱮ ᱠᱚ ᱥᱮᱱᱚᱜᱼᱟ᱾ ᱟᱨ ᱟᱹᱰᱤ ᱨᱳᱢᱟᱱᱴᱤᱠ ᱯᱞᱮᱥ ᱠᱟᱱᱟ ᱱᱚᱣᱟ ᱫᱚᱠᱚ ᱢᱚᱱᱮᱭᱟ᱾ ᱛᱚ ᱟᱹᱰᱤᱜᱟᱱ ᱠᱟᱯᱚᱞ ᱦᱚᱸ ᱱᱚᱜᱼᱚ ᱱᱚᱣᱟ ᱡᱟᱦᱟᱸ ᱫᱟᱜ ᱨᱮ ᱱᱚᱜᱼᱚᱭ ᱥᱮᱸᱜᱮᱞ ᱡᱟᱦᱟᱸ ᱰᱚᱸᱜᱟ ᱟᱹᱪᱩᱨ ᱵᱟᱲᱟᱭ ᱠᱟᱱᱟ, ᱚᱱᱟ ᱠᱮᱱᱰᱮᱞ ᱣᱟᱞᱟ ᱰᱚᱸᱜᱟ ᱠᱟᱹᱴᱤᱡ ᱠᱟᱹᱴᱤᱡᱟᱜ, ᱚᱱᱟ ᱠᱚ ᱟᱹᱛᱩᱭᱮᱫᱼᱟ ᱟᱹᱰᱤᱜᱟᱱ ᱦᱚᱲ᱾ ᱟᱨ ᱟᱹᱰᱤ ᱰᱷᱮᱨ ᱦᱚᱲ ᱱᱚᱰᱮ ᱢᱤᱫ ᱫᱷᱟᱣ ᱨᱮᱠᱚ ᱵᱳᱴᱤᱝ ᱮᱫᱼᱟ, ᱧᱮᱞ ᱫᱟᱲᱮᱭᱟᱠᱚ ᱠᱟᱱᱟ ᱯᱮ ᱱᱚᱛᱮ ᱨᱮ, ᱟᱹᱰᱤ ᱪᱚᱨᱚᱠ ᱧᱮᱞᱚᱜ ᱠᱟᱱᱟ ᱵᱚᱭᱦᱟ᱾ ᱤᱧ ᱦᱚᱸ ᱮᱠᱪᱩᱭᱮᱞᱤ ᱵᱳᱴᱤᱝ ᱤᱧ ᱩᱭᱦᱟᱹᱨ ᱞᱮᱜᱼᱟ, ᱢᱮᱱᱠᱷᱟᱱ 1,70,000 ᱱᱚᱰᱮᱱᱟᱜ ᱯᱩᱭᱥᱟᱹ, ᱢᱟᱱᱮ ᱯᱟᱠᱟᱯᱟᱠᱤ ᱤᱱᱰᱤᱭᱟ ᱯᱩᱭᱥᱟᱹ ᱛᱮ 650 700 ᱴᱟᱠᱟ ᱠᱚ ᱦᱟᱛᱟᱣᱟ ᱠᱚ ᱞᱟᱹᱭᱮᱜᱼᱟ᱾ ᱛᱚ ᱞᱚᱥ ᱜᱮᱭᱟ ᱥᱮ ᱞᱟᱵᱷ ᱜᱮᱭᱟ? ᱢᱮᱢᱳᱨᱤᱡᱽ ᱵᱟᱠᱷᱨᱟ ᱢᱟ ᱵᱳᱴᱤᱝ ᱞᱟᱜᱟᱜ ᱜᱮᱭᱟ, ᱢᱮᱱᱠᱷᱟᱱ ᱧᱮᱞᱮᱫ ᱟᱹᱧ ᱪᱮᱫ ᱤᱧ ᱪᱤᱠᱟᱹᱭᱟ, ᱩᱭᱦᱟᱹᱨ ᱞᱮᱜᱤᱧ᱾ ᱛᱚ ᱤᱧ ᱩᱭᱦᱟᱹᱨ ᱵᱷᱤᱛᱤᱨ ᱨᱮ ᱟᱯᱮ ᱱᱚᱰᱮᱱᱟᱜ ᱥᱤᱱᱮᱢᱮᱴᱤᱠ ᱥᱚᱴ ᱮᱱᱡᱚᱭ ᱯᱮ᱾ ᱧᱤᱫᱟᱹ ᱞᱟᱭᱤᱴ ᱥᱟᱞᱟᱜ ᱛᱮ ᱱᱟᱭᱤᱴ ᱵᱷᱤᱭᱩ ᱪᱮᱫ ᱞᱮᱠᱟ ᱧᱮᱞᱚᱜ ᱠᱟᱱᱟ ᱱᱚᱰᱮ, ᱪᱚᱞᱚ᱾ ᱵᱚᱭᱦᱟ, ᱯᱷᱟᱭᱱᱟᱞᱤ ᱰᱤᱥᱤᱡᱚᱱ ᱤᱧ ᱦᱟᱛᱟᱣ ᱠᱮᱜᱼᱟ, ᱵᱳᱴ ᱨᱟᱭᱤᱰ ᱵᱟᱹᱧ ᱠᱚᱨᱟᱣᱟ ᱟᱨ ᱩᱴᱷᱟᱹᱣ ᱦᱮᱡ ᱮᱱᱟᱹᱧ᱾ ᱮᱠᱪᱩᱭᱮᱞᱤ ᱵᱳᱴ ᱨᱟᱭᱤᱰ, ᱪᱮᱫ ᱤᱧ ᱞᱟᱹᱭᱟ, ᱟᱹᱰᱤ ᱮᱠᱥᱯᱮᱱᱥᱤᱵᱷ ᱛᱟᱦᱮᱸ ᱞᱮᱱᱟ᱾ ᱱᱚᱰᱮ ᱪᱟᱛᱚᱢ ᱠᱚ ᱟᱹᱠᱷᱨᱤᱧᱮᱜᱼᱟ, ᱯᱩᱸᱰ ᱪᱟᱛᱚᱢ, ᱧᱮᱞ ᱯᱮ᱾ ᱱᱟᱭᱤᱴ ᱢᱟᱨᱠᱮᱴ ᱫᱟᱬᱟᱱᱤᱧ ᱦᱮᱡ ᱟᱠᱟᱱᱟ, ᱛᱚ ᱱᱚᱣᱟ ᱯᱩᱸᱰ ᱪᱟᱛᱚᱢ ᱠᱚ ᱟᱹᱠᱷᱨᱤᱧᱮᱜᱼᱟ ᱱᱚᱰᱮ᱾ ᱫᱟᱜᱮᱜᱼᱟᱭ ᱛᱚ, ᱫᱟᱜ ᱦᱤᱡᱩᱜ ᱠᱟᱱᱟ ᱟᱨ ᱫᱟᱜ ᱦᱚᱸ ᱦᱮᱡ ᱮᱱᱟ, ᱚᱱᱟ ᱠᱷᱟᱹᱛᱤᱨ ᱵᱟᱹᱧ ᱠᱚᱨᱟᱣ ᱞᱮᱜᱼᱟ᱾ ᱢᱮᱱ ᱠᱮᱜᱼᱟᱹᱧ ᱵᱟᱝᱟ, ᱨᱩᱣᱟᱹᱲ ᱠᱟᱛᱮ ᱵᱚᱱ ᱥᱮᱱᱚᱜᱼᱟ, ᱟᱹᱰᱤ ᱧᱤᱫᱟᱹᱜ ᱠᱟᱱᱟ᱾ ᱱᱚᱝᱠᱟ ᱵᱷᱟᱹᱨᱭᱟᱹ ᱜᱚᱜ ᱠᱟᱛᱮ ᱦᱚᱲ ᱠᱚ ᱪᱮᱫ ᱠᱚᱪᱚ ᱠᱚ ᱟᱹᱠᱷᱨᱤᱧᱟ, ᱥᱚᱵᱽᱡᱤ ᱫᱚ ᱵᱟᱝᱟ, ᱯᱷᱨᱩᱴᱥ ᱠᱟᱱᱟ᱾ ᱟᱨ ᱱᱚᱰᱮ ᱠᱤᱪᱷᱩ ᱠᱤᱪᱷᱩ ᱵᱮᱜᱽ ᱠᱚ ᱟᱹᱠᱷᱨᱤᱧᱮᱜᱼᱟ᱾ ᱟᱨ ᱱᱚᱰᱮ ᱥᱟᱭᱠᱮᱞ ᱨᱮ ᱟᱹᱰᱤ ᱯᱨᱚᱠᱟᱨ ᱡᱚᱢᱟᱜ ᱯᱮ ᱧᱮᱞ ᱧᱟᱢᱟ, ᱱᱚᱣᱟ ᱱᱚᱰᱮᱱᱟᱜ ᱴᱨᱟᱰᱤᱥᱚᱱᱟᱞ ᱯᱷᱩᱰ ᱠᱚ ᱱᱚᱝᱠᱟ ᱠᱤᱪᱷᱩ ᱢᱮᱱᱟᱜᱼᱟ, ᱱᱚᱰᱮ ᱦᱚᱸ ᱢᱮᱱᱟᱜᱼᱟ᱾ ᱟᱨ ᱱᱚᱛᱮ ᱨᱮ ᱡᱚᱛᱚ ᱦᱚᱲ ᱪᱟᱛᱚᱢ ᱠᱚ ᱠᱷᱩᱞᱟᱹᱣ ᱠᱮᱜᱼᱟ, ᱤᱧ ᱴᱷᱮᱱ ᱜᱮ ᱪᱟᱛᱚᱢ ᱵᱟᱹᱱᱩᱜ ᱟᱹᱱᱤᱡ᱾ ᱛᱚ ᱱᱟᱭᱤᱴ ᱢᱟᱨᱠᱮᱴ ᱫᱟᱬᱟᱱᱤᱧ ᱦᱮᱡ ᱞᱮᱱᱟ ᱱᱤᱛᱚᱝ, ᱵᱳᱴ ᱨᱟᱭᱤᱰ ᱢᱟ ᱰᱨᱳᱱ ᱚᱴᱟᱝ ᱠᱟᱛᱮᱧ ᱧᱮᱞ ᱠᱮᱜᱼᱟ ᱠᱤ ᱪᱮᱫ ᱞᱮᱠᱟ ᱠᱚ ᱨᱟᱭᱤᱰ ᱮᱫᱟ, ᱵᱟᱴ ᱮᱠᱞᱟ ᱵᱟᱠᱷᱨᱟ ᱩᱱᱟᱹᱜ ᱰᱷᱮᱨ 600-700 ᱴᱟᱠᱟ ᱮᱢ ᱠᱟᱛᱮ ᱞᱚᱥ ᱜᱮᱭᱟ᱾ ᱚᱣᱟᱱ ᱴᱟᱭᱤᱢ ᱮᱠᱥᱯᱤᱨᱤᱭᱮᱱᱥ ᱵᱟᱠᱷᱨᱟ ᱫᱚ ᱴᱷᱤᱠ ᱜᱮᱭᱟ, ᱢᱮᱱᱠᱷᱟᱱ ᱮᱱᱛᱮ ᱨᱮᱦᱚᱸ ᱤᱧ ᱫᱚ ᱧᱮᱞ ᱛᱮᱜᱮ ᱢᱮᱱ ᱧᱮᱞ ᱠᱮᱜ ᱤᱧ ᱫᱚ ᱴᱷᱤᱠ ᱜᱮᱭᱟ, ᱫᱩᱲᱩᱵ ᱟᱠᱟᱱ ᱜᱤᱭᱟᱹᱧ ᱵᱳᱴ ᱨᱮᱢᱟ, ᱯᱷᱤᱞ ᱫᱚ ᱤᱱᱠᱟᱹ ᱜᱮ ᱦᱤᱡᱩᱜᱼᱟ᱾ ᱟᱨ ᱡᱟᱦᱟᱸᱭ ᱟᱯᱮ ᱠᱚᱯᱮ ᱦᱤᱡᱩᱜ ᱠᱟᱱᱟ, ᱟᱯᱮ ᱫᱚ ᱫᱩᱲᱩᱵ ᱯᱮᱜᱮ, ᱢᱤᱫ ᱫᱷᱟᱣ ᱯᱮ ᱦᱤᱡᱩᱜ ᱠᱟᱱᱟ᱾ ᱤᱧ ᱢᱟ ᱩᱱᱟᱹᱜ ᱰᱷᱮᱨ ᱱᱚᱰᱮ ᱦᱮᱡ ᱠᱟᱛᱮ ᱵᱳᱴ ᱨᱤᱧ ᱫᱩᱲᱩᱵ ᱮᱱᱟ ᱠᱤ ᱤᱭᱟᱹ ᱪᱟᱵᱟᱭᱮᱱᱟᱹᱧ, ᱵᱳᱨ ᱪᱟᱵᱟᱭᱮᱱᱟᱹᱧ ᱵᱳᱴ ᱨᱮ ᱫᱩᱲᱩᱵ ᱫᱩᱲᱩᱵ ᱛᱮ᱾ ᱜᱚᱴᱟ ᱜᱮ ᱛᱟᱠᱚ ᱫᱟᱜ ᱢᱮᱱᱟᱜᱼᱟ, ᱜᱚᱴᱟ ᱜᱮ ᱵᱳᱴ ᱨᱮᱜᱮ ᱠᱚ ᱫᱩᱲᱩᱵ ᱦᱚᱪᱚ᱾ ᱞᱟᱭᱤᱴ ᱞᱟᱜᱟᱣ ᱠᱟᱱᱟ ᱢᱮᱱᱛᱮ ᱟᱹᱰᱤ ᱪᱚᱨᱚᱠ ᱧᱮᱞᱚᱜ ᱠᱟᱱᱟ ᱱᱚᱣᱟ ᱥᱤᱴᱤ ᱫᱚ, ᱚᱱᱟ ᱠᱷᱟᱹᱛᱤᱨ ᱜᱮ ᱱᱚᱰᱮ ᱫᱚ ᱢᱟᱱᱮ ᱡᱟᱹᱥᱛᱤ ᱦᱚᱲ ᱚᱱᱟ ᱧᱮᱞ ᱜᱮᱠᱚ ᱦᱤᱡᱩᱜᱼᱟ᱾ ᱮᱠ ᱨᱮᱢᱟ ᱢᱟᱨᱮ ᱥᱤᱴᱤ ᱠᱟᱱᱟ ᱟᱨ ᱱᱟᱭᱤᱴ ᱨᱮ ᱟᱹᱰᱤ ᱵᱮᱥ ᱵᱩᱡᱷᱟᱹᱜᱼᱟ᱾ ᱛᱚ ᱱᱤᱛᱚᱜ ᱱᱟᱦᱟᱜ ᱨᱩᱢ ᱛᱮ ᱱᱟᱦᱟᱜ ᱤᱧ ᱨᱩᱣᱟᱹᱲ ᱠᱟᱱᱟ᱾ ᱫᱷᱚᱨᱚ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ ᱛᱷᱚᱲᱟ ᱜᱟᱱ ᱦᱚᱸ, ᱮᱱᱠᱷᱟᱱ ᱵᱷᱤᱰᱤᱭᱳ ᱥᱮᱭᱟᱨ ᱯᱮ, ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱛᱤᱨᱞᱟᱹ ᱢᱟᱨᱟᱝ ᱵᱩᱨᱩ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱱᱚᱰᱮ ᱠᱷᱚᱱ ᱱᱤᱛᱚᱝ 50 ᱢᱤᱱᱤᱴᱥ ᱨᱮᱭᱟᱜ ᱦᱚᱨᱤᱧ ᱥᱮᱱᱚᱜᱼᱟ, 45 ᱢᱤᱱᱤᱴᱥ, 50 ᱢᱤᱱᱤᱴᱥ ᱤᱧᱟᱹᱜ ᱨᱩᱢ ᱛᱮ 50 ᱢᱤᱱᱤᱴᱥ ᱞᱟᱜᱟᱣ ᱤᱧᱟᱹ᱾